ᱤᱧ ᱫᱚ ᱡᱟᱦᱟᱱᱟᱜ ᱫᱩᱠ ᱮᱢ ᱡᱟᱦᱟᱸ ᱞᱮᱠᱟᱢ ᱢᱮᱱᱮᱜᱼᱟ ᱥᱮ ᱫᱩᱠ ᱮᱢ ᱵᱩᱡᱷᱟᱹᱣᱮᱜᱼᱟ, ᱫᱩᱠ ᱫᱚ ᱵᱟᱹᱧ ᱵᱩᱡᱷᱟᱹᱣᱮᱜᱼᱟ᱾ ᱱᱚᱝᱠᱟ ᱜᱮ ᱚᱱᱟ ᱡᱚᱛᱚ ᱦᱚᱲ ᱠᱚ ᱨᱚᱯᱚᱲᱟ ᱥᱮ, ᱮᱱᱠᱷᱟᱱ ᱟᱹᱰᱤ ᱱᱟᱯᱟᱭ, ᱟᱹᱰᱤ ᱪᱟᱬᱮ ᱦᱩᱱᱟᱹᱝ ᱱᱚᱣᱟ ᱡᱤᱱᱤᱥ ᱫᱚ ᱥᱚᱞᱵᱷ ᱠᱚᱜᱼᱟ ᱦᱩᱱᱟᱹᱝ, ᱱᱩᱱᱟᱹᱜ ᱡᱷᱟᱹᱞ ᱫᱚ ᱵᱟᱭ ᱦᱮᱡ ᱠᱚᱜᱼᱟ᱾ ᱦᱚᱞᱟ ᱦᱚᱸᱧ ᱢᱮᱱ ᱟᱠᱟᱫ ᱢᱮᱭᱟ, ᱛᱮᱦᱮᱧ ᱦᱚᱸᱧ ᱢᱮᱛᱟᱢ ᱠᱟᱱᱟ᱾ ᱟᱨ ᱮᱠ ᱛᱚ ᱟᱡ ᱤᱠᱟᱹᱭ ᱠᱚᱭᱮᱱ ᱠᱷᱟᱱ ᱜᱮ ᱦᱩᱭᱮᱱᱟ᱾ ᱟᱫᱚ ᱠᱟᱛᱷᱟ ᱤᱱᱟᱹ ᱤᱠᱟᱹ ᱤᱠᱟᱹ ᱨᱮᱜᱮ ᱪᱟᱵᱟᱜ ᱛᱟᱵᱚᱱᱟ, ᱟᱨ ᱡᱟᱦᱟᱱᱟᱜ ᱚᱞ ᱛᱚᱞ ᱩᱨᱤᱡ ᱞᱮᱠᱟᱱ ᱠᱟᱛᱷᱟ ᱵᱟᱭ ᱧᱮᱞᱚᱜᱚᱜᱼᱟ᱾ ᱛᱮᱦᱮᱧ ᱟᱢ ᱦᱚᱸᱢ ᱢᱮᱱᱟ ᱢᱟ ᱤᱠᱟᱹ ᱠᱟᱹᱧ ᱢᱮ, ᱟᱨ ᱱᱩᱭ ᱦᱚᱸ ᱥᱳᱥᱟᱞ ᱢᱤᱰᱤᱭᱟ ᱨᱮ ᱢᱮᱱᱟ ᱢᱟ ᱤᱠᱟᱹ ᱠᱟᱹᱧ ᱢᱮ, ᱤᱱᱟᱹᱜ ᱨᱮᱜᱮ ᱦᱟᱸᱜ ᱛᱟᱵᱚᱱ ᱪᱟᱵᱟᱜᱼᱟ᱾ ᱟᱫᱚ ᱱᱚᱝᱠᱟ ᱜᱮ ᱢᱟᱱᱮ ᱡᱚᱛᱚ ᱦᱚᱲ ᱠᱚ ᱠᱟᱛᱷᱟᱜᱼᱟ ᱥᱮ, ᱟᱹᱰᱤ ᱱᱟᱯᱟᱭ ᱵᱩᱡᱷᱟᱹᱜᱼᱟ, ᱢᱟᱱᱮ ᱡᱟᱦᱟᱸᱭ ᱜᱮ᱾ ᱦᱳᱭ, ᱦᱳᱭ᱾ ᱟᱹᱵᱤᱱ, ᱦᱳᱭ, ᱟᱢ ᱡᱟᱦᱟᱸ ᱞᱮᱠᱟᱢ ᱠᱟᱛᱷᱟᱜ ᱠᱟᱱᱟ, ᱱᱚᱝᱠᱟ ᱢᱟ ᱚᱠᱚᱭ ᱦᱚᱸ ᱵᱟᱠᱚ ᱠᱟᱛᱷᱟᱜᱼᱟ ᱥᱮ, ᱪᱤᱞᱤ ᱦᱚᱸ ᱵᱟᱝᱟ᱾ ᱟᱫᱚ ᱫᱟᱫᱟ, ᱚᱲᱟᱜ ᱠᱚᱨᱮᱱᱟᱜ ᱯᱷᱳᱱ ᱱᱚᱢᱵᱚᱨ ᱠᱚ ᱢᱮᱱᱟᱜ ᱠᱷᱟᱱ ᱩᱱᱠᱩ ᱥᱟᱞᱟᱜ ᱨᱚᱯᱚᱲ ᱞᱮᱱᱠᱷᱟᱱ ᱡᱟᱦᱟᱸ ᱥᱳᱥᱟᱞ ᱢᱤᱰᱤᱭᱟ ᱨᱮ ᱟᱢᱟᱜ ᱥᱚᱢᱚᱥᱥᱟᱢ ᱥᱟᱢᱟᱝ ᱟᱠᱟᱫᱼᱟ, ᱟᱫᱚ ᱱᱚᱛᱮ ᱠᱷᱚᱱ ᱡᱩᱫᱤ ᱯᱷᱳᱱ ᱵᱟᱲᱟ ᱠᱟᱛᱮ, ᱠᱷᱚᱡᱽ ᱛᱚᱞᱟᱥ ᱠᱟᱛᱮ, ᱛᱩᱞᱟᱹ ᱡᱚᱠᱷᱟ ᱠᱟᱛᱮ ᱦᱩᱱᱟᱹᱝ ᱵᱚ ᱜᱟᱯᱟᱞᱢᱟᱨᱟᱣ ᱢᱤᱫ ᱧᱚᱜᱚᱜᱼᱟ, ᱟᱨ ᱚᱱᱛᱮ ᱠᱷᱚᱱ ᱵᱚ ᱢᱮᱛᱟ ᱠᱚᱣᱟ, ᱢᱟ ᱱᱚᱝᱠᱟ ᱴᱟᱺᱰᱤ ᱴᱤᱠᱚᱨ ᱢᱤᱫ ᱦᱚᱲ ᱡᱩᱫᱤ ᱨᱟᱜ ᱱᱮᱦᱚᱨ ᱟᱠᱟᱫᱼᱟᱭ, ᱟᱡᱟᱜ ᱮᱠ ᱛᱚ ᱢᱤᱫ ᱦᱚᱲ ᱮᱠᱴᱤᱝ ᱠᱟᱛᱮ ᱦᱚᱸᱠᱚ ᱨᱟᱜᱟ, ᱟᱨ ᱮᱠ ᱛᱚ ᱢᱟᱱᱮ ᱡᱚᱞᱚᱱ ᱡᱤᱣᱤ ᱤᱭᱟᱹ ᱠᱟᱛᱮ ᱦᱚᱸ ᱨᱟᱜ ᱦᱚᱢᱚᱨ ᱠᱟᱛᱮ ᱟᱡᱟᱜ ᱫᱩᱠ ᱮ ᱥᱚᱫᱚᱨ ᱥᱟᱢᱟᱝᱟᱭ᱾ ᱱᱚᱝᱠᱟ ᱟᱹᱰᱤ ᱞᱮᱠᱟ ᱯᱨᱚᱠᱟᱨ ᱦᱚᱲ ᱢᱮᱱᱟᱜ ᱟᱠᱟᱫ ᱵᱚᱱᱟ, ᱚᱱᱟ ᱰᱨᱟᱢᱟ ᱞᱮᱠᱟ ᱮᱠᱴᱤᱝ ᱠᱟᱛᱮ ᱦᱚᱸᱠᱚ ᱨᱟᱜᱟ ᱟᱫᱷᱮᱱ ᱫᱚ᱾ ᱟᱫᱚ ᱢᱤᱫ ᱫᱷᱟᱣ ᱨᱮᱱᱟᱜ ᱥᱟᱹᱨᱤ ᱥᱚᱛᱚ ᱵᱟᱪᱷᱟᱣ ᱞᱟᱹᱜᱤᱫ ᱛᱮ ᱟᱵᱚ ᱢᱤᱫᱴᱟᱝ ᱥᱟᱞᱟ ᱜᱚᱴᱟ ᱦᱩᱭᱩᱜ ᱜᱮ ᱛᱟᱵᱚᱱᱟ᱾ ᱟᱫᱚ ᱚᱲᱟᱜ ᱥᱮᱫᱟᱜ, ᱦᱳᱭ, ᱚᱲᱟᱜ ᱥᱮᱫᱟᱜ ᱡᱩᱫᱤ ᱱᱚᱢᱵᱚᱨ ᱢᱮᱱᱟᱜ ᱠᱷᱟᱱ ᱫᱚ ᱦᱩᱱᱟᱹᱝ ᱚᱱᱛᱮ ᱠᱷᱚᱱ ᱯᱷᱳᱱ ᱵᱟᱲᱟ ᱧᱚᱜ ᱟᱠᱚ ᱦᱩᱭᱩᱜᱼᱟ᱾ ᱟᱨ ᱤᱧᱟᱹᱜ ᱫᱚ ᱱᱚᱣᱟ ᱜᱤᱧ ᱢᱮᱱᱟ, ᱡᱟᱦᱟᱸ ᱛᱤᱱᱟᱹᱜ ᱚᱱᱮᱢ ᱞᱟᱹᱭ ᱠᱮᱫ, ᱵᱚᱠᱚᱢ ᱠᱩᱲᱤ ᱱᱟᱦᱟᱜ, ᱩᱱᱤᱭᱟᱜ ᱦᱚᱸ ᱱᱚᱢᱵᱚᱨ ᱦᱩᱱᱟᱹᱝ ᱛᱟᱦᱮᱱ ᱠᱷᱟᱱ ᱫᱚ ᱩᱱᱤ ᱥᱟᱞᱟᱜ ᱦᱩᱱᱟᱹᱝ ᱴᱷᱟᱹᱣᱠᱟᱹ ᱫᱷᱟᱨᱟ ᱜᱟᱞᱢᱟᱨᱟᱣ ᱦᱩᱭ ᱠᱚᱜᱼᱟ᱾ ᱟᱨ ᱱᱚᱝᱠᱟ ᱱᱚᱝᱠᱟ᱾ ᱟᱪᱪᱷᱟ, ᱵᱷᱮᱡᱟ ᱟᱢ ᱠᱟᱹᱱᱟᱹᱧ ᱱᱟᱦᱟᱜ ᱱᱚᱢᱵᱚᱨ, ᱦᱳᱭ, ᱟᱞᱮ ᱚᱲᱟᱜ ᱨᱮᱭᱟᱜ ᱱᱚᱢᱵᱚᱨ ᱦᱚᱸᱧ ᱵᱷᱮᱡᱟ ᱟᱢ ᱠᱟᱱᱟ᱾ ᱦᱚᱸ, ᱦᱚᱸ᱾ ᱟᱨ ᱩᱱᱤ ᱟᱞᱮ ᱵᱟᱹᱵᱩᱣᱟᱜ ᱱᱚᱢᱵᱚᱨ ᱦᱚᱸᱧ ᱵᱷᱮᱡᱟ ᱟᱢ ᱠᱟᱱᱟ ᱱᱟᱦᱟᱜ᱾ ᱦᱳᱭ, ᱦᱳᱭ᱾ ᱟᱫᱚ ᱫᱟᱹᱭ, ᱱᱚᱜᱼᱚᱭ ᱵᱟᱡᱟᱨᱮᱢ ᱪᱟᱞᱟᱣᱮᱱᱟ, ᱚᱱᱟ ᱵᱟᱡᱟᱨ ᱵᱟᱹᱜᱤ ᱠᱟᱛᱮ ᱦᱩᱱᱟᱹᱝ ᱟᱹᱛᱩ ᱫᱤᱥᱚᱢ ᱜᱮᱢ ᱪᱟᱞᱟᱣ ᱧᱚᱜ ᱞᱮᱱᱠᱷᱟᱱ ᱦᱩᱱᱟᱹᱝ ᱟᱹᱰᱤ ᱱᱟᱯᱟᱭ ᱠᱚᱜᱼᱟ ᱤᱧ ᱥᱮᱫ ᱠᱷᱚᱱ ᱢᱟ ᱦᱩᱱᱟᱹᱝ᱾ ᱦᱳᱭ, ᱚᱱᱟ ᱢᱟ ᱟᱹᱰᱤ ᱱᱟᱯᱟᱭ ᱜᱮᱢ ᱢᱮᱱ ᱠᱮᱜᱼᱟ ᱟᱢ ᱯᱟᱥᱴᱟ ᱠᱷᱚᱱ᱾ ᱪᱤᱠᱟᱹᱛᱮ ᱟᱞᱮ ᱫᱚ ᱟᱹᱰᱤ ᱥᱚᱠᱛᱚ ᱞᱮ ᱨᱮᱸᱜᱮᱡᱼᱟ᱾ ᱟᱨ ᱤᱧᱟᱹᱜ ᱫᱚ ᱠᱮᱥ, ᱞᱟᱹᱭᱟᱫ ᱢᱤᱭᱟᱹᱧ ᱥᱮ, ᱠᱮᱥ ᱛᱤᱧ ᱪᱟᱞᱟᱜ ᱠᱟᱱᱟ᱾ ᱦᱳᱭ, ᱦᱳᱭ᱾ ᱮᱱᱠᱷᱟᱱ ᱚᱱᱟ ᱯᱩᱭᱥᱟᱹ ᱟᱞᱮ ᱫᱚ ᱟᱹᱰᱤ ᱥᱚᱠᱛᱚ ᱞᱮ ᱨᱮᱸᱜᱮᱡᱼᱟ᱾ ᱱᱤᱛ ᱞᱮ ᱠᱟᱢᱟᱣ ᱟᱹᱜᱩᱭᱟ, ᱱᱤᱛᱚᱜ ᱞᱮ ᱡᱚᱢᱟ᱾ ᱚᱱᱠᱟᱱ ᱦᱚᱲ ᱠᱟᱱᱟ᱾ ᱟᱞᱮ ᱫᱚ ᱩᱱᱟᱹᱜ ᱠᱤᱥᱟᱹᱬ ᱦᱚᱲ ᱫᱚᱞᱮ ᱵᱟᱝ ᱠᱟᱱᱟ᱾ ᱤᱧ ᱫᱚ ᱡᱟᱦᱟᱱᱟᱜ ᱜᱮ ᱢᱮᱱᱟᱜ, ᱤᱧ ᱫᱚ ᱥᱟᱯᱷᱟ ᱥᱟᱯᱷᱟ ᱞᱟᱹᱭ ᱠᱟᱹᱱᱟᱹᱧ᱾ ᱦᱳᱭ ᱫᱚ, ᱦᱳᱭ ᱫᱚ᱾ ᱟᱫᱚ ᱤᱭᱟᱹ ᱫᱚ, ᱟᱫᱚ ᱚᱲᱟᱜ ᱥᱮᱫ ᱟᱞᱮ ᱵᱟᱹᱵᱩ ᱦᱚᱸ ᱱᱤᱛᱚᱜ ᱵᱟᱨᱦᱮ ᱨᱮᱜᱮ ᱢᱮᱱᱟᱭᱟ, ᱜᱩᱡᱽᱨᱟᱴ ᱨᱮ ᱢᱮᱱᱟᱭᱟ, ᱟᱞᱮ ᱵᱟᱹᱵᱩᱭ ᱠᱟᱹᱢᱤ ᱠᱟᱱᱟ᱾ ᱮᱱᱠᱷᱟᱱ ᱚᱠᱟ ᱠᱷᱚᱱ ᱯᱩᱭᱥᱟᱹ ᱠᱚ ᱤᱢᱟᱹᱧᱟ? ᱩᱱᱤ ᱦᱚᱸ ᱟᱡ ᱨᱮᱱ ᱜᱤᱫᱽᱨᱟᱹ ᱯᱤᱫᱽᱨᱟᱹ ᱢᱮᱱᱟᱜ ᱠᱚᱣᱟ, ᱩᱱᱠᱩᱭ ᱟᱹᱥᱩᱞ ᱠᱚᱣᱟ ᱪᱮ ᱤᱧᱮ ᱧᱮᱞᱤᱧᱟ? ᱦᱳᱭ, ᱦᱳᱭ᱾ ᱟᱫᱚ ᱫᱟᱹᱭ, ᱚᱱᱛᱮ ᱠᱷᱚᱱ ᱠᱤᱪᱷᱩ ᱜᱚᱲᱚ ᱠᱚ ᱮᱢᱚᱜ ᱠᱟᱱᱟ ᱪᱮ ᱵᱟᱵᱟ ᱛᱟᱠᱚ ᱥᱮᱫ ᱠᱷᱚᱱ, ᱵᱟᱹᱵᱩ ᱛᱟᱠᱚ ᱥᱮᱫ ᱠᱷᱚᱱ? ᱵᱟᱹᱵᱩ ᱢᱟ ᱜᱚᱲᱚᱭ ᱮᱢᱚᱜ ᱠᱟᱱᱟ, ᱞᱮᱠᱤᱱ ᱵᱟᱵᱟ ᱵᱟᱭ ᱮᱢᱚᱜ ᱠᱟᱱᱟ᱾ ᱵᱟᱵᱟ ᱫᱚ ᱪᱮᱫ ᱚᱠᱟ ᱥᱮᱫ, ᱦᱟᱱᱛᱮ ᱜᱮ ᱤᱭᱟᱹᱜ ᱠᱟᱱᱟᱭ ᱩᱱᱤ ᱫᱚ᱾ ᱦᱳᱭ, ᱚᱱᱠᱟ ᱢᱟ ᱦᱟᱸᱜ ᱡᱚᱛᱚ ᱦᱚᱲ ᱢᱟ ᱱᱟᱦᱟᱜ ᱵᱟᱠᱚ ᱧᱮᱞ ᱫᱟᱲᱮᱭᱟᱢᱟ, ᱪᱮᱫᱟᱜ ᱥᱮ ᱚᱱᱛᱮ ᱦᱚᱸ ᱯᱚᱨᱤᱵᱟᱨ ᱧᱮᱞ ᱦᱩᱭᱩᱜᱼᱟ ᱦᱟᱸᱜ᱾ ᱦᱳᱭ᱾ ᱮᱱᱛᱮ ᱨᱮᱦᱚᱸ ᱵᱩᱫᱷᱤ ᱫᱤᱥᱟᱹ ᱜᱚᱲᱚ ᱠᱚ ᱟᱨ ᱵᱟᱝ ᱱᱚᱛᱮ ᱢᱟ ᱵᱩᱫᱷᱤ ᱫᱤᱥᱟᱹ ᱜᱚᱲᱚ ᱠᱚᱫᱚ ᱵᱟᱹᱱᱩᱜ ᱠᱚᱣᱟ ᱤᱧ ᱯᱟᱥᱴᱟ ᱨᱮᱫᱚ᱾ ᱪᱮᱫᱟᱜ ᱵᱟᱹᱱᱩᱜ ᱠᱚᱣᱟ? ᱪᱤᱠᱟᱹᱛᱮ ᱵᱟᱹᱵᱩ ᱛᱟᱞᱮ ᱟᱹᱰᱤ ᱦᱩᱰᱤᱧ ᱜᱮᱭᱟ, ᱢᱟᱱᱮ ᱯᱟᱲᱦᱟᱣ ᱦᱚᱸ ᱵᱟᱭ ᱯᱟᱲᱦᱟᱣ ᱠᱟᱜ, ᱤᱧ ᱤᱱᱟᱹᱜ ᱩᱱᱤᱭᱟᱜ ᱫᱚ᱾ ᱦᱳᱭ, ᱦᱳᱭ᱾ ᱪᱤᱠᱟᱹᱛᱮ ᱜᱩᱛᱤ ᱜᱩᱛᱤ ᱛᱮ ᱦᱟᱨᱟ ᱟᱠᱟᱱ ᱫᱚ᱾ ᱦᱳᱭ, ᱟᱫᱚ ᱟᱹᱰᱤ ᱱᱟᱪᱟᱨ ᱜᱮᱢ ᱞᱟᱹᱭᱮᱜᱼᱟ, ᱮᱱᱠᱷᱟᱱ ᱱᱟᱪᱟᱨ ᱠᱷᱟᱱ ᱢᱟ ᱵᱩᱫᱷᱤ ᱫᱤᱥᱟᱹ ᱠᱷᱟᱴᱚ ᱜᱮ ᱛᱟᱵᱚᱱᱟ᱾ ᱡᱟᱦᱟᱸ ᱯᱩᱭᱥᱟᱹ ᱴᱟᱠᱟ ᱡᱩᱫᱤ ᱡᱟᱦᱟᱸᱭᱟᱜ ᱵᱟᱝ ᱛᱟᱦᱮᱱᱟ, ᱫᱷᱚᱱ ᱥᱚᱢᱯᱚᱛᱤ ᱡᱟᱦᱟᱸᱭᱟᱜ ᱠᱷᱟᱴᱚ ᱛᱟᱦᱮᱱᱟ, ᱩᱱᱤᱭᱟᱜ ᱫᱚ ᱵᱩᱫᱷᱤ ᱵᱷᱚᱨᱥᱟ ᱠᱚᱢ ᱜᱮ ᱛᱟᱦᱮᱱᱟ᱾ ᱡᱟᱦᱟᱸ ᱫᱚ ᱢᱤᱫᱴᱟᱝ ᱡᱟᱦᱟᱸᱭ ᱦᱚᱲ ᱥᱟᱞᱟᱜ ᱞᱟᱹᱲᱦᱟᱹᱭ ᱞᱟᱹᱜᱤᱫ ᱢᱤᱫᱴᱟᱝ ᱟᱵᱚᱣᱟᱜ ᱠᱚᱢᱡᱩᱨᱤ ᱛᱟᱦᱮᱱᱟ᱾ ᱦᱳᱭ᱾ ᱟᱨ ᱤᱧ ᱫᱚ ᱪᱮᱫ ᱮᱲᱮ ᱠᱟᱛᱷᱟ ᱫᱚ ᱵᱟᱹᱧ ᱢᱮᱱᱮᱫᱼᱟ, ᱵᱟᱠᱷᱟᱱ ᱰᱟᱹᱰᱤ ᱟᱹᱛᱩ ᱳᱭ ᱤᱱᱟᱹ ᱡᱷᱟᱲᱠᱷᱚᱸᱰ ᱨᱤᱱᱤᱡ ᱠᱟᱱ ᱜᱮᱫᱚᱢ, ᱰᱟᱹᱰᱤ ᱟᱹᱛᱩᱢ ᱧᱮᱞ ᱴᱷᱤᱠᱟᱹᱭ ᱜᱮᱭᱟ ᱯᱟᱞᱮ᱾ ᱠᱷᱩᱫᱟᱹ ᱫᱟᱜ ᱠᱚᱢ ᱟᱸᱡᱚᱢ ᱟᱠᱟᱫᱼᱟ? ᱚᱠᱟ, ᱚᱠᱟ? ᱠᱷᱩᱫᱟᱹ ᱫᱟᱜ᱾ ᱠᱷᱩᱫᱟᱹ ᱫᱟᱜ? ᱦᱳᱭ᱾ ᱦᱚᱸ, ᱟᱸᱡᱚᱢ ᱟᱠᱟᱫᱟᱹᱧ᱾ ᱦᱳᱭ, ᱠᱷᱩᱫᱟᱹ ᱫᱟᱜ ᱢᱟᱲᱟᱝ ᱨᱮᱜᱮ ᱵᱷᱩᱲᱤᱰᱤ ᱢᱮᱱᱟᱜᱼᱟ, ᱵᱷᱩᱲᱤᱰᱤ ᱠᱷᱚᱱ ᱥᱚᱡᱷᱮ ᱰᱟᱹᱰᱤ ᱟᱹᱛᱩ ᱪᱟᱞᱟᱣ ᱦᱩᱭᱩᱜᱼᱟ᱾ ᱱᱩᱭ ᱞᱮᱫᱮᱢ ᱢᱟᱨᱰᱤᱢ ᱵᱟᱰᱟᱭᱟ? ᱦᱚᱸ, ᱟᱸᱡᱚᱢ ᱟᱠᱟᱫᱟᱹᱧ, ᱟᱸᱡᱚᱢ ᱟᱠᱟᱫᱟᱹᱧ᱾ ᱦᱳᱭ, ᱞᱮᱫᱮᱢ ᱢᱟᱨᱰᱤ ᱛᱟᱠᱚ ᱟᱹᱛᱩ ᱠᱟᱱᱟ ᱟᱞᱮ ᱟᱹᱛᱩ ᱫᱚ᱾ ᱟᱪᱪᱷᱟ, ᱟᱪᱪᱷᱟ᱾ ᱞᱮᱫᱮᱢ ᱢᱟᱨᱰᱤ ᱫᱚ ᱵᱮᱥ ᱞᱮᱠᱟ ᱟᱞᱮ ᱫᱚ ᱩᱨᱩᱢ ᱞᱮᱭᱟ᱾ ᱚ ᱦᱚᱸ᱾ ᱟᱫᱚ ᱫᱟᱹᱭ, ᱚᱱᱮ ᱡᱟᱦᱟᱸ ᱩᱱᱤ ᱢᱤᱨᱡᱟ ᱢᱩᱨᱢᱩ ᱜᱚᱢᱠᱮ ᱥᱟᱞᱟᱜ ᱟᱹᱵᱤᱱ ᱡᱟᱦᱟᱸ, ᱟᱹᱵᱤᱱ ᱡᱮᱢᱚᱱ ᱟᱹᱵᱤᱱ ᱠᱚ ᱵᱟᱯᱞᱟ ᱠᱮᱫ ᱵᱤᱱᱟ, ᱟᱹᱵᱤᱱ ᱫᱚ ᱱᱚᱝᱠᱟ ᱠᱩᱥᱤ ᱵᱟᱹᱥᱤ ᱛᱮᱜᱮ ᱪᱮ ᱱᱚᱝᱠᱟ ᱡᱳᱨ ᱡᱚᱵᱚᱨ ᱛᱮ? ᱪᱮᱫ ᱞᱮᱠᱟᱞᱤᱧ ᱢᱮᱱᱟ, ᱠᱩᱥᱤ ᱵᱟᱹᱥᱤ ᱛᱮᱜᱮ ᱱᱟᱦᱟᱜ, ᱚᱱᱠᱟ ᱞᱮᱠᱟ ᱜᱮᱢ ᱢᱮᱱᱟ᱾ ᱟᱨ ᱪᱮᱫ ᱮᱢ ᱢᱮᱱᱟ, ᱟᱭᱳ ᱵᱟᱵᱟ ᱠᱩᱥᱤ ᱠᱷᱟᱱ ᱫᱚ ᱟᱯᱱᱟᱨ ᱦᱚᱸ ᱠᱩᱥᱤ᱾ ᱪᱤᱠᱟᱹᱛᱮ ᱟᱞᱮ ᱢᱟ, ᱤᱧ ᱫᱚ ᱱᱚᱝᱠᱟ, ᱤᱧᱟᱹᱜ ᱩᱭᱦᱟᱹᱨ ᱛᱮᱫᱚ ᱡᱮ ᱟᱭᱳ ᱵᱟᱵᱟ ᱡᱟᱦᱟᱸ ᱡᱤᱱᱤᱥ ᱠᱚ ᱢᱤᱛᱟᱹᱧᱟ ᱚᱱᱟᱜᱤᱧ ᱠᱟᱹᱢᱤᱭᱟ, ᱟᱨ ᱟᱠᱚᱣᱟᱜ ᱠᱩᱥᱤ ᱨᱟᱹᱡᱤ ᱛᱮᱜᱮ ᱤᱧ ᱫᱩᱧ ᱡᱟᱶᱟᱭ ᱟᱠᱟᱱᱟ᱾ ᱟᱨ ᱟᱠᱚ ᱡᱟᱦᱟᱸ ᱞᱮᱠᱟ ᱤᱧ ᱦᱳᱭ ᱱᱟᱦᱟᱜ ᱮᱴᱠᱮᱴᱚᱬᱮ ᱦᱩᱭᱮᱱᱟ ᱚᱱᱠᱟᱜᱤᱧ ᱞᱟᱹᱭᱟᱫ ᱠᱚᱣᱟ, ᱞᱮᱠᱤᱱ ᱟᱠᱚ ᱡᱟᱦᱟᱸ ᱞᱮᱠᱟ ᱠᱚ ᱢᱮᱛᱟᱫᱤᱧᱟ, ᱟᱢ ᱫᱚ ᱛᱟᱦᱮᱸ ᱟᱠᱟ, ᱛᱟᱦᱮᱸ ᱠᱚᱜ ᱢᱮ, ᱟᱫᱚ ᱚᱱᱟ ᱪᱤᱠᱟᱹ ᱤᱧ ᱫᱚ ᱛᱟᱦᱮᱸ ᱟᱠᱟᱧ ᱛᱟᱦᱮᱸ ᱟᱠᱟᱱᱟ᱾ ᱢᱩᱨᱩᱠᱤᱡ ᱞᱮᱠᱟ᱾ ᱪᱤᱠᱟᱹᱭᱟᱢ, ᱟᱭᱳ ᱵᱟᱵᱟᱣᱟᱜ ᱠᱟᱛᱷᱟ ᱢᱟ ᱵᱟᱹᱧ ᱫᱚᱱ ᱯᱟᱨᱚᱢ ᱫᱟᱲᱮᱭᱟᱜᱼᱟ ᱪᱮ᱾ ᱦᱳᱭ, ᱦᱳᱭ᱾ ᱚᱱᱮ ᱚᱱᱠᱟ ᱜᱮ ᱤᱧ ᱫᱚ᱾ ᱟᱨ ᱟᱹᱛᱩ ᱴᱚᱞᱟ ᱦᱚᱲᱟᱜ ᱦᱚᱸ ᱵᱟᱹᱧ ᱫᱚᱱ ᱯᱟᱨᱚᱢ ᱫᱟᱲᱮᱭᱟᱫᱟ ᱠᱷᱟᱹᱛᱤᱨ ᱛᱮ ᱛᱮᱦᱮᱧ ᱱᱩᱱᱟᱹᱜ ᱡᱷᱟᱹᱞ ᱱᱚᱰᱮ ᱥᱮᱴᱮᱨ ᱮᱱᱟ᱾ ᱤᱧ ᱫᱚ ᱟᱹᱛᱩ ᱴᱚᱞᱟ ᱦᱚᱲ ᱫᱚ ᱦᱚᱸ ᱟᱭᱳ ᱵᱟᱵᱟ ᱞᱮᱠᱟᱧ ᱢᱟᱱᱟᱣ ᱵᱟᱛᱟᱣ ᱟᱹᱜᱩ ᱞᱮᱫ ᱠᱚᱣᱟ ᱛᱟᱦᱮᱸᱫ᱾ ᱟᱫᱚ ᱠᱟᱛᱷᱟ ᱢᱟ ᱵᱟᱱᱟᱨ ᱯᱟᱦᱴᱟ ᱢᱤᱫ ᱰᱚᱸᱰᱮᱠ ᱯᱷᱳᱱ ᱵᱟᱲᱟ ᱠᱟᱛᱮ ᱢᱟ ᱚᱠᱚᱭᱟᱜ ᱠᱟᱛᱷᱟ ᱦᱚᱸ ᱵᱟᱹᱧ ᱛᱩᱞᱟᱹ ᱡᱚᱠᱷᱟ ᱫᱟᱲᱮᱭᱟᱜ ᱜᱮᱭᱟ᱾ ᱟᱢ ᱡᱩᱫᱤ ᱟᱢ ᱥᱟᱞᱟᱜ ᱤᱧ ᱨᱚᱯᱚᱲ ᱮᱱᱠᱷᱟᱱ ᱱᱟᱦᱟᱜ ᱟᱢ ᱥᱮᱫ ᱜᱮ ᱱᱟᱦᱟᱜ ᱠᱟᱛᱷᱟ ᱢᱟ ᱦᱟᱸᱜ ᱮ ᱫᱟᱹᱲᱟ, ᱟᱨ ᱡᱟᱦᱟᱸᱭ ᱟᱡ ᱥᱟᱞᱟᱜ ᱤᱧ ᱨᱚᱯᱚᱲ ᱨᱮᱦᱚᱸ ᱟᱡ ᱥᱟᱞ ᱜᱮ ᱱᱟᱦᱟᱜ, ᱢᱟᱱᱮ ᱱᱤᱛᱚᱜ ᱟᱢ ᱥᱟᱢᱱᱟ ᱛᱮ ᱡᱟᱦᱟᱱᱟᱜ ᱥᱟᱹᱨᱤᱭᱟᱜ ᱮᱢ ᱞᱟᱹᱭᱟᱹᱧ ᱠᱷᱟᱱ, ᱮᱱᱠᱷᱟᱱ ᱟᱢ ᱥᱮᱫ ᱜᱮ ᱱᱟᱦᱟᱜ ᱤᱧ ᱪᱟᱞᱟᱣ ᱤᱫᱤᱜᱼᱟ, ᱢᱟᱱᱮ ᱟᱢᱟᱜ ᱠᱟᱛᱷᱟ ᱜᱤᱧ ᱦᱮᱸ ᱦᱩᱸ ᱟᱜᱼᱟ ᱟᱨ ᱦᱳᱭ ᱜᱤᱧ ᱢᱮᱱᱟ, ᱟᱨ ᱟᱡ ᱥᱟᱞᱟᱜ ᱤᱧ ᱨᱚᱯᱚᱲ ᱨᱮᱦᱚᱸ ᱟᱡ ᱥᱟᱞᱟᱜ ᱦᱮᱸ ᱦᱩᱸ ᱠᱟᱛᱮ ᱦᱳᱭ ᱜᱤᱧ ᱢᱮᱱᱟ ᱱᱟᱦᱟᱜ᱾ ᱟᱫᱚ ᱟᱹᱵᱤᱱ ᱢᱤᱫ ᱴᱷᱮᱱ ᱫᱩᱲᱩᱵ ᱢᱤᱫ ᱠᱟᱛᱮ ᱥᱟᱢᱠᱟ ᱥᱟᱹᱴᱤ ᱟᱨ ᱵᱟᱝ ᱦᱳᱭ ᱥᱟᱹᱨᱤ ᱥᱚᱛᱚ, ᱟᱨ ᱡᱟᱦᱟᱸ ᱫᱚ ᱟᱹᱛᱩ ᱦᱚᱲ ᱠᱚ ᱢᱮᱱ ᱟᱠᱟᱫ ᱡᱮ ᱟᱡ ᱥᱟᱞᱟᱜ ᱥᱟᱯᱳᱨᱴ ᱨᱮᱠᱚ ᱢᱮᱱᱮᱫ ᱡᱮ ᱱᱩᱭ ᱫᱚ ᱟᱞᱮᱭᱤᱡ ᱠᱚᱲᱟ ᱫᱚ, ᱟᱞᱮᱭᱤᱡ ᱦᱚᱯᱚᱱ ᱫᱚ ᱵᱮᱥ ᱜᱮᱭᱟ, ᱱᱟᱯᱟᱭ ᱜᱮᱭᱟ, ᱥᱚᱛᱭᱚ ᱜᱮᱭᱟ, ᱱᱩᱭ ᱫᱚ ᱵᱟᱭ ᱵᱟᱹᱲᱤᱡ ᱟᱠᱟᱫ ᱟᱨ ᱵᱟᱭ ᱵᱟᱹᱲᱤᱡ ᱮ ᱠᱟᱱᱟ, ᱩᱱᱤ ᱠᱩᱲᱤ ᱜᱮ ᱵᱟᱹᱲᱤᱡᱚᱜ ᱠᱟᱱᱟ, ᱱᱚᱣᱟ ᱠᱟᱛᱷᱟ ᱢᱟ ᱯᱩᱨᱟᱹ ᱥᱟᱢᱱᱟ ᱨᱮ ᱧᱮᱞ ᱩᱛᱟᱹᱨᱚᱜ ᱠᱟᱱᱟ᱾ ᱟᱫᱚ ᱱᱚᱝᱠᱟ ᱦᱚᱸ ᱢᱮᱱᱟᱜ ᱟᱠᱟᱫᱼᱟ ᱡᱟᱦᱟᱸ ᱫᱚ ᱟᱹᱵᱤᱱ ᱟᱹᱵᱤᱱ ᱵᱷᱤᱛᱤᱨ ᱨᱮ ᱜᱷᱚᱴᱟᱣ ᱟᱠᱟᱱ ᱠᱟᱛᱷᱟ, ᱮᱱᱠᱷᱟᱱ ᱚᱱᱟ ᱫᱚ ᱟᱹᱵᱤᱱ ᱟᱹᱵᱤᱱ ᱜᱮᱵᱤᱱ ᱴᱷᱤᱠᱟᱹᱭᱟ ᱱᱟᱦᱟᱜ, ᱦᱚᱲ ᱢᱟ ᱵᱟᱠᱚ ᱧᱮᱞ ᱠᱟᱵᱤᱱᱟ᱾ ᱫᱷᱚᱨᱟ ᱡᱚ ᱟᱹᱵᱤᱱ ᱵᱤᱱ ᱫᱟᱞ ᱮᱱᱟ ᱵᱤᱱ, ᱛᱟᱯᱟᱢ ᱮᱱᱟ ᱵᱤᱱ, ᱮᱱᱠᱷᱟᱱ ᱟᱹᱵᱤᱱ ᱚᱸᱰᱮ ᱢᱟ ᱱᱟᱦᱟᱜ ᱟᱢᱮᱢ ᱢᱮᱱᱟ ᱫᱟᱞ ᱟᱠᱟᱫᱤᱧᱟᱭ, ᱟᱡ ᱮ ᱢᱮᱱᱟ ᱵᱟᱝᱟ ᱵᱟᱹᱧ ᱫᱟᱞ ᱟᱠᱟᱫᱮᱭᱟ, ᱟᱫᱚ ᱢᱚᱴ ᱛᱮᱜᱮ ᱱᱚᱝᱠᱟ ᱱᱚᱝᱠᱟᱜ ᱠᱟᱱᱟᱭ, ᱚᱱᱠᱟ ᱦᱚᱸ ᱢᱮᱱᱟᱜᱼᱟ᱾ ᱮᱱᱠᱷᱟᱱ ᱡᱚᱠᱷᱚᱱ ᱩᱱᱤ ᱠᱚ ᱠᱩᱞᱤᱭᱮ ᱠᱟᱱᱟ, ᱵᱚᱭᱟᱱᱮ ᱮᱢᱮᱜᱼᱟ, ᱮᱱᱠᱷᱟᱱ ᱟᱡ ᱢᱟ ᱢᱮᱱᱟ ᱵᱟᱝᱟ ᱵᱟᱹᱧ ᱠᱟᱹᱢᱤ ᱟᱠᱟᱫᱼᱟ᱾ ᱮᱱᱠᱷᱟᱱ ᱚᱱᱟ ᱦᱤᱥᱟᱹᱵ ᱛᱮᱜᱮ ᱟᱠᱚ ᱠᱚ ᱪᱟᱞᱟᱜᱼᱟ, ᱮᱱᱠᱷᱟᱱ ᱢᱮᱱᱟ ᱠᱚ ᱵᱟᱝᱟ ᱱᱩᱭ ᱫᱚ ᱥᱟᱹᱨᱤᱜᱮ ᱵᱟᱭ ᱠᱟᱹᱢᱤ ᱟᱠᱟᱫ ᱛᱟᱞᱮᱭᱟ᱾ ᱚᱱᱠᱟᱜᱮ ᱠᱟᱛᱷᱟ ᱨᱮ ᱱᱟᱦᱟᱜ ᱚᱸᱰᱮ ᱟᱸᱡᱚᱢᱚᱜ ᱠᱟᱱᱟ ᱡᱮ ᱩᱱᱤ ᱢᱤᱨᱡᱟ ᱢᱩᱨᱢᱩ ᱜᱚᱢᱠᱮ ᱫᱚᱠᱚ ᱠᱩᱞᱤ ᱟᱠᱟᱫᱮᱭᱟ ᱡᱮ ᱥᱟᱹᱨᱤ ᱪᱮ ᱠᱷᱟᱹᱞᱤ, ᱮᱱᱠᱷᱟᱱ ᱩᱱᱤ ᱫᱚᱭ ᱢᱮᱱᱮᱫᱼᱟ ᱤᱧ ᱫᱚ ᱵᱟᱝᱟ, ᱱᱚᱝᱠᱟ ᱱᱚᱝᱠᱟ ᱤᱧ ᱫᱚ ᱵᱟᱹᱧ ᱵᱟᱹᱲᱤᱡ ᱟᱠᱟᱱᱟ, ᱟᱡ ᱜᱮ ᱵᱟᱹᱲᱤᱡᱚᱜ ᱠᱟᱱᱟᱭ᱾ ᱚᱱᱟ ᱠᱟᱛᱷᱟ ᱱᱟᱦᱟᱜ ᱟᱡ ᱠᱚ ᱠᱩᱞᱤ ᱠᱟᱫᱮ ᱛᱮ ᱩᱱᱠᱩ ᱱᱟᱦᱟᱜ ᱱᱚᱣᱟ ᱠᱟᱛᱷᱟ ᱠᱚ ᱢᱮᱱᱮᱫᱼᱟ᱾ ᱦᱳᱭ, ᱦᱳᱭ, ᱟᱨ ᱦᱳᱭ᱾ ᱦᱳᱭ, ᱚᱱᱮ ᱚᱱᱠᱟ ᱠᱟᱛᱷᱟ ᱱᱟᱦᱟᱜ᱾ ᱦᱳᱭ, ᱚᱱᱮ ᱚᱱᱠᱟ ᱠᱟᱛᱷᱟ᱾ ᱟᱫᱚ ᱢᱟᱱᱮ ᱠᱟᱛᱷᱟ ᱦᱚᱸ ᱛᱚ ᱡᱚᱠᱷᱚᱡ ᱛᱮᱜᱮ ᱱᱟᱦᱟᱜ ᱚᱠᱛᱚ ᱫᱚ ᱯᱟᱨᱚᱢᱚᱜ ᱠᱟᱱ ᱛᱟᱵᱚᱱᱟ᱾ ᱟᱨ ᱚᱱᱮ ᱱᱟᱦᱟᱜ ᱜᱤᱫᱽᱨᱟᱹ ᱜᱮ ᱱᱟᱦᱟᱜ ᱵᱤᱱ ᱦᱟᱱᱛᱮ, ᱢᱟᱱᱮ ᱪᱮᱫ, ᱟᱢ ᱦᱚᱸᱢ ᱢᱮᱛᱟ ᱠᱤᱱᱟ, "ᱫᱮᱞᱟ ᱜᱤᱫᱽᱨᱟᱹ ᱦᱤᱡᱩᱜ ᱵᱤᱱ, ᱫᱮᱞᱟ ᱵᱮᱴᱟ ᱦᱤᱡᱩᱜ ᱵᱤᱱ, ᱫᱮᱞᱟ ᱵᱤᱴᱤ ᱦᱤᱡᱩᱜ ᱵᱤᱱ", ᱚᱱᱠᱟ ᱟᱹᱠᱤᱱᱟᱢ, ᱟᱡ ᱦᱚᱸᱭ ᱢᱮᱱᱟ, "ᱟᱞᱚᱵᱤᱱ ᱪᱟᱞᱟᱜᱼᱟ, ᱟᱞᱚᱵᱤᱱ ᱪᱟᱞᱟᱜᱼᱟ", ᱮᱱᱠᱷᱟᱱ ᱜᱤᱫᱽᱨᱟᱹ ᱨᱮᱱᱟᱜ ᱢᱤᱫᱴᱟᱝ ᱞᱟᱭᱤᱯᱷ ᱵᱮᱠᱟᱨᱚᱜᱼᱟ, ᱵᱮᱨᱵᱟᱫᱚᱜᱼᱟ᱾ ᱡᱟᱦᱟᱸᱛᱮ ᱟᱹᱵᱤᱱᱟᱜ ᱡᱩᱫᱤ ᱡᱟᱦᱟᱱᱟᱜ ᱢᱤᱫᱴᱟᱝ ᱴᱷᱟᱹᱣᱠᱟᱹᱜᱼᱟ, ᱜᱤᱫᱽᱨᱟᱹ ᱦᱚᱸᱠᱤᱱ ᱱᱤᱨᱡᱟᱞᱟᱜᱼᱟ, ᱡᱟᱦᱟᱸ ᱛᱤᱱᱟᱹᱜ ᱚᱞ ᱯᱟᱲᱦᱟᱣ ᱨᱮᱱᱟᱜ ᱟᱹᱠᱤᱱ ᱡᱩᱫᱤ ᱞᱟᱭᱤᱱ ᱠᱤᱱ ᱥᱟᱵ ᱟᱠᱟᱫᱼᱟ, ᱮᱱᱠᱷᱟᱱ ᱚᱱᱟ ᱨᱮᱦᱚᱸ ᱢᱚᱱ ᱞᱟᱜᱟᱜᱼᱟ, ᱚᱱᱟ ᱨᱮᱦᱚᱸ ᱠᱤᱱ ᱫᱷᱮᱭᱟᱱᱟ᱾ ᱟᱨ ᱵᱟᱠᱷᱟᱱ ᱫᱚ ᱟᱢᱟᱜ ᱨᱮᱦᱚᱸ ᱦᱩᱰᱩ ᱦᱩᱰᱩ ᱠᱤᱱ ᱛᱟᱦᱮᱱᱟ, ᱟᱨ ᱱᱚᱛᱮ ᱟᱭᱳ ᱵᱟᱭ ᱛᱟᱦᱮᱱ ᱠᱷᱟᱱ ᱫᱚ ᱢᱤᱫᱴᱟᱝ ᱢᱤᱫ ᱯᱟᱦᱴᱟ ᱩᱢᱩᱞ ᱵᱟᱹᱱᱩᱜ ᱟᱠᱟᱫ ᱞᱮᱠᱟ ᱵᱩᱡᱷᱟᱹᱜᱼᱟ᱾ ᱛᱮᱦᱮᱧ ᱱᱟᱦᱟᱜ ᱟᱢ ᱵᱟᱹᱱᱩᱜ ᱟᱠᱟᱫ ᱢᱮᱭᱟ, ᱟᱢ ᱡᱩᱫᱤ ᱥᱟᱹᱨᱤᱢ ᱢᱮᱱ ᱠᱟᱱᱟ, ᱦᱳᱭ, ᱢᱮᱱᱮᱫ ᱟᱢ ᱱᱟᱦᱟᱜ, ᱮᱱᱠᱷᱟᱱ ᱢᱮᱱᱟ, ᱟᱭᱳ ᱱᱚᱝᱠᱟ ᱱᱚᱝᱠᱟ, ᱵᱟᱵᱟᱣᱟᱜ ᱵᱟᱹᱲᱤᱡ ᱠᱷᱟᱹᱛᱤᱨ ᱛᱮ ᱟᱭᱳ ᱟᱹᱞᱤᱧ ᱴᱷᱮᱱ ᱠᱷᱚᱱᱮ ᱥᱟᱦᱟ ᱟᱠᱟᱱᱟ, ᱥᱟᱺᱜᱤᱧ ᱟᱠᱟᱱᱟ᱾ ᱮᱱᱠᱷᱟᱱ ᱢᱤᱫ ᱯᱟᱦᱴᱟ ᱨᱮ ᱩᱢᱩᱞ ᱵᱟᱝ ᱛᱟᱦᱮᱱ ᱠᱷᱟᱱ ᱫᱚ ᱟᱹᱰᱤ ᱫᱩᱠ ᱵᱩᱡᱷᱟᱹᱜᱼᱟ, ᱡᱟᱦᱟᱸᱛᱮ ᱢᱤᱫᱴᱟᱝ ᱥᱤᱛᱩᱝ ᱦᱚᱸ ᱢᱤᱫᱴᱟᱝ ᱫᱟᱜ ᱨᱮᱭᱟᱜ ᱡᱷᱟᱴᱟᱥ ᱦᱚᱸ ᱵᱟᱡᱟᱣ ᱟᱹᱠᱤᱱ ᱜᱮᱭᱟ᱾ ᱟᱨ ᱛᱮᱦᱮᱧ ᱡᱩᱫᱤ ᱟᱹᱵᱤᱱ ᱨᱮᱸᱜᱮᱡ ᱛᱮᱸᱜᱮᱡ ᱠᱟᱛᱮ ᱦᱚᱸ ᱡᱩᱫᱤ ᱦᱟᱲᱟᱢ ᱵᱩᱰᱷᱤ ᱢᱤᱫᱴᱷᱮᱱ ᱵᱤᱱ ᱛᱟᱦᱮᱱᱟ, ᱟᱢᱮᱢ ᱨᱳᱦᱮᱫ ᱜᱚᱫ ᱠᱤᱱᱟ, ᱟᱡ ᱴᱷᱮᱱ ᱠᱤᱱ ᱪᱟᱞᱟᱜᱼᱟ, ᱟᱡ ᱮ ᱨᱳᱦᱮᱫ ᱜᱚᱫ ᱠᱤᱱᱟ, ᱟᱢ ᱴᱷᱮᱱ ᱠᱤᱱ ᱦᱤᱡᱩᱜᱼᱟ᱾ ᱢᱮᱱᱠᱷᱟᱱ ᱩᱱᱠᱤᱱᱟᱜ ᱜᱤᱫᱽᱨᱟᱹᱣᱟᱜ ᱫᱩᱠ ᱵᱮᱲᱟ ᱨᱮᱦᱚᱸ ᱢᱟᱱᱮ ᱢᱤᱫ ᱯᱟᱦᱴᱟ ᱥᱩᱠ ᱛᱟᱦᱮᱱ ᱠᱷᱟᱱ ᱟᱹᱰᱤ ᱨᱟᱹᱥᱠᱟᱹ ᱠᱤᱱ ᱵᱩᱡᱷᱟᱹᱣᱟ᱾ ᱟᱨ ᱱᱚᱝᱠᱟ ᱡᱩᱫᱤ ᱟᱹᱵᱤᱱ ᱥᱳᱥᱟᱞ ᱢᱤᱰᱤᱭᱟ ᱛᱟᱞᱟ ᱨᱮᱜᱮ ᱵᱤᱱ ᱠᱷᱮᱲᱮ ᱯᱮᱴᱮ ᱛᱟᱦᱮᱱᱟᱵᱤᱱ ᱟᱨ ᱡᱟᱦᱟᱱᱟᱜ ᱵᱟᱵᱚ ᱯᱷᱟᱭᱥᱟᱞᱟ ᱫᱟᱲᱮᱭᱟᱜᱼᱟ, ᱜᱤᱫᱽᱨᱟᱹ ᱦᱟᱜ ᱞᱟᱭᱤᱯᱷ ᱦᱚᱸ ᱢᱤᱫᱴᱟᱝ ᱵᱮᱨᱵᱟᱫᱚᱜᱼᱟ᱾ ᱟᱫᱚ ᱱᱚᱢᱵᱚᱨ ᱤᱢᱟᱹᱧ ᱢᱮ ᱱᱟᱦᱟᱜ, ᱚᱲᱟᱜ ᱥᱮᱫ ᱨᱤᱧ ᱜᱟᱞᱢᱟᱨᱟᱣᱟ᱾ ᱟᱨ ᱱᱚᱣᱟ ᱠᱚ ᱛᱤᱱᱟᱹᱜ ᱞᱚᱜᱚᱱ ᱵᱚ ᱥᱟᱞᱟ ᱜᱚᱴᱟ ᱠᱟᱜᱼᱟ, ᱚᱱᱟᱜᱮ ᱱᱟᱯᱟᱭᱚᱜᱼᱟ᱾ ᱟᱨ ᱢᱟᱹᱡᱷᱤ ᱵᱟᱵᱟ ᱠᱚ ᱪᱮ ᱯᱟᱨᱟᱱᱤᱠ, ᱯᱟᱨᱜᱟᱱᱟ ᱵᱟᱵᱟ ᱠᱚᱫᱚ, ᱟᱢ ᱫᱚᱢ ᱩᱭᱦᱟᱹᱨ ᱟᱠᱟᱫ ᱨᱮᱦᱚᱸ ᱴᱟᱠᱟ ᱯᱩᱭᱥᱟᱹ ᱵᱟᱹᱱᱩᱜ ᱛᱮᱜᱮ ᱱᱟᱦᱟᱜ, ᱯᱟᱹᱴᱭᱟᱹ ᱵᱮᱨᱮᱫ ᱵᱟᱢ ᱮᱢ ᱫᱟᱲᱮᱭᱟᱜ ᱛᱮᱜᱮ ᱱᱟᱦᱟᱜ ᱫᱚᱨᱵᱟᱨ ᱪᱮ ᱢᱟᱨᱟᱝ ᱫᱩᱯᱲᱩᱵ ᱦᱚᱸ ᱵᱟᱢ ᱫᱚᱦᱚ ᱫᱟᱲᱮ ᱟᱠᱟᱫᱟ᱾ ᱟᱫᱚ ᱫᱤᱥᱚᱢ ᱦᱚᱲ ᱵᱚ ᱴᱷᱟᱹᱣᱠᱟᱹ ᱦᱚᱪᱚ ᱠᱚᱣᱟ ᱟᱨ ᱡᱚᱛᱚ ᱠᱚᱛᱮ ᱵᱚ ᱴᱷᱟᱹᱣᱠᱟᱹᱭᱟ᱾ ᱴᱟᱠᱟ ᱯᱩᱭᱥᱟᱹ ᱨᱮᱭᱟᱜ ᱢᱩᱞᱞᱚ ᱪᱮ ᱠᱟᱛᱷᱟ ᱫᱚ ᱵᱟᱝ ᱠᱟᱱᱟ᱾ ᱛᱮᱦᱮᱧ ᱫᱚ ᱢᱤᱫᱴᱟᱝ ᱵᱩᱜᱤ ᱵᱟᱹᱲᱤᱡ ᱥᱟᱞᱟ ᱵᱟᱪᱷᱟᱣ ᱨᱮᱱᱟᱜ ᱠᱟᱛᱷᱟ ᱠᱟᱱᱟ᱾ ᱛᱮᱦᱮᱧ ᱴᱟᱠᱟ ᱯᱩᱭᱥᱟᱹ ᱛᱮ ᱡᱩᱫᱤ ᱟᱵᱚᱣᱟᱜ ᱱᱚᱣᱟ ᱟᱪᱟᱨ ᱵᱤᱪᱟᱹᱨ ᱵᱚ ᱵᱮᱱᱟᱣ ᱟᱵᱚ, ᱥᱟᱵ ᱨᱟᱠᱟᱵ ᱟᱵᱚ, ᱮᱱᱠᱷᱟᱱ ᱡᱟᱦᱟᱸᱭ ᱠᱤᱥᱟᱹᱬ ᱦᱚᱲ ᱠᱟᱱᱟᱭ, ᱩᱱᱤᱭᱟᱜ ᱜᱮ ᱵᱤᱪᱟᱹᱨ, ᱩᱱᱤᱭᱟᱜ ᱜᱮ ᱟᱪᱟᱨ, ᱩᱱᱤᱭᱟᱜ ᱜᱮ ᱡᱤᱛᱠᱟᱹᱨ ᱦᱩᱭᱩᱜᱼᱟ, ᱩᱱᱤᱭᱟᱜ ᱜᱮ ᱫᱟᱲᱮ ᱦᱩᱭᱩᱜᱼᱟ᱾ ᱟᱨ ᱨᱮᱸᱜᱮᱡ ᱠᱤᱥᱟᱹᱬ ᱛᱟᱞᱟᱨᱮ ᱟᱵᱚᱣᱟᱜ ᱢᱤᱫᱴᱟᱝ ᱟᱹᱰᱤ ᱢᱟᱨᱟᱝ ᱵᱤᱵᱟᱹᱫ ᱵᱮᱱᱟᱜᱼᱟ, ᱡᱟᱦᱟᱸᱭ ᱫᱚ ᱨᱮᱸᱜᱮᱡ ᱦᱚᱲ ᱫᱚᱭ ᱚᱛᱟ ᱦᱚᱪᱚᱜᱼᱟ ᱟᱨ ᱠᱤᱥᱟᱹᱬ ᱦᱚᱲ ᱫᱚ ᱢᱟᱱᱮ ᱞᱟᱸᱫᱟ ᱡᱚᱝᱟᱭ ᱟᱪᱟᱨ ᱵᱤᱪᱟᱹᱨ ᱨᱮ᱾ ᱟᱫᱚ ᱟᱵᱚᱣᱟᱜ ᱥᱚᱢᱟᱡᱽ ᱨᱮᱫᱚ ᱱᱚᱣᱟ ᱡᱤᱱᱤᱥ ᱜᱮ ᱡᱚᱱᱰᱨᱟ ᱜᱚᱰᱟ ᱨᱮᱢᱟ ᱦᱩᱭᱩᱜ ᱠᱟᱱ᱾ ᱦᱳᱭ, ᱦᱳᱭ, ᱟᱫᱚ ᱱᱚᱣᱟ ᱠᱚ ᱵᱟᱝ ᱦᱩᱭ ᱦᱚᱪᱚ ᱞᱟᱹᱜᱤᱫ ᱛᱮ, ᱡᱟᱦᱟᱸᱢ ᱨᱟᱜ ᱟᱠᱟᱫ, ᱟᱫᱚ ᱥᱳᱥᱟᱞ ᱢᱤᱰᱤᱭᱟ ᱛᱟᱞᱟᱨᱮ ᱡᱟᱦᱟᱸ ᱟᱢᱟᱜ ᱨᱟᱜ ᱱᱚᱦᱚᱨᱮᱢ ᱥᱚᱫᱚᱨ ᱟᱠᱟᱫ ᱪᱮᱢ ᱯᱨᱚᱠᱟᱥ ᱟᱠᱟᱫ ᱟᱢ, ᱟᱫᱚ ᱡᱚᱛᱚ ᱜᱮ ᱱᱟᱦᱟᱜ ᱦᱟᱹᱨ ᱦᱟᱞᱟᱝ ᱠᱟᱛᱮ ᱠᱤᱪᱷᱤ ᱠᱟᱛᱷᱟ ᱢᱟᱠᱚ ᱨᱚᱲᱮᱫ ᱜᱮᱭᱟ ᱠᱚ ᱟᱨ ᱠᱚ ᱥᱚᱫᱚᱨᱮᱫ ᱜᱮᱭᱟ᱾ ᱟᱫᱚ ᱱᱚᱣᱟ ᱦᱚᱛᱮ ᱛᱮᱜᱮ ᱱᱟᱦᱟᱜ ᱟᱢ ᱱᱮᱭᱟᱭᱮᱢ ᱧᱟᱢᱟ᱾ ᱟᱢ ᱡᱩᱫᱤ ᱵᱮᱥᱮᱢ ᱠᱟᱹᱢᱤ ᱟᱠᱟᱫᱼᱟ ᱟᱨ ᱟᱢ ᱡᱩᱫᱤᱢ ᱥᱟᱹᱨᱤ ᱜᱮᱭᱟᱢ, ᱥᱚᱛᱚ ᱜᱮᱭᱟᱢ, ᱢᱟᱱᱮ ᱫᱷᱚᱨᱢᱚ ᱫᱷᱚᱨᱢᱚ ᱢᱮᱱ ᱠᱟᱛᱮ ᱱᱟᱦᱟᱜ ᱟᱢᱮᱢ ᱨᱟᱜ ᱱᱮᱦᱚᱨ ᱟᱠᱟᱫᱼᱟ, ᱟᱨ ᱟᱢ ᱡᱩᱫᱤ ᱥᱟᱹᱨᱤᱜᱮ ᱱᱤᱨᱲᱟᱹ ᱩᱛᱟᱹᱨ ᱜᱮᱭᱟᱢ ᱱᱟᱦᱟᱜ, ᱟᱢᱟᱜ ᱢᱚᱱᱮᱨᱮ ᱡᱟᱦᱟᱸᱭ ᱟᱡ ᱞᱟᱹᱜᱤᱫ ᱵᱟᱹᱭᱨᱤ ᱪᱮ ᱵᱤᱵᱟᱹᱫ ᱪᱮ ᱟᱡ ᱞᱟᱹᱜᱤᱫ ᱦᱤᱸᱥᱟᱹ ᱵᱟᱹᱱᱩᱜ ᱟᱠᱟᱫᱼᱟ, ᱮᱱᱠᱷᱟᱱ ᱟᱢᱟᱜ ᱡᱤᱛᱠᱟᱹᱨ ᱦᱩᱭᱩᱜ ᱜᱮᱛᱟᱢᱟ᱾ ᱱᱚᱣᱟ ᱫᱚ ᱵᱚᱸᱜᱟ ᱵᱩᱨᱩ ᱠᱚᱣᱟᱜ ᱥᱟᱹᱠᱷᱤ ᱥᱚᱵᱷᱟ ᱛᱮ ᱱᱟᱦᱟᱜ ᱟᱢᱮᱢ ᱱᱮᱦᱚᱨᱚᱜ ᱠᱟᱱᱟ᱾ ᱟᱨ ᱱᱤᱛᱚᱜ ᱦᱚᱸ ᱡᱟᱦᱟᱸ ᱛᱩᱨᱥᱤ ᱯᱤᱸᱰᱟᱹ ᱨᱮ ᱟᱨ ᱪᱮᱫ ᱥᱟᱹᱜᱩᱱ ᱥᱩᱯᱟᱹᱲᱤ ᱨᱮ ᱡᱚᱴᱮᱫ ᱠᱟᱛᱷᱟᱢ ᱞᱟᱹᱭᱮᱜᱼᱟ ᱟᱨ ᱵᱟᱝ ᱡᱟᱦᱮᱨ ᱨᱮ ᱜᱚᱰ ᱛᱟᱵᱮᱨᱚᱜ ᱮᱢ ᱞᱟᱹᱭᱮᱜᱼᱟ, ᱟᱨ ᱡᱩᱫᱤ ᱟᱢ ᱩᱱᱠᱩ ᱯᱟᱹᱛᱭᱟᱹᱣ ᱠᱟᱛᱮ ᱢᱟᱲᱟᱝ ᱥᱮᱫ ᱮᱢ ᱞᱟᱹᱲᱦᱟᱹᱭ ᱠᱟᱱ ᱜᱮᱭᱟ, ᱮᱱᱠᱷᱟᱱ ᱟᱢᱟᱜ ᱡᱤᱛᱠᱟᱹᱨ ᱫᱚ ᱦᱩᱭᱩᱜ ᱜᱮᱭᱟ, ᱟᱨ ᱚᱱᱟ ᱡᱤᱛᱠᱟᱹᱨ ᱠᱷᱚᱱ ᱚᱠᱚᱭ ᱦᱚᱸ ᱵᱟᱭ ᱦᱟᱨᱟᱣ ᱫᱟᱲᱮᱭᱟᱢᱟ᱾ ᱱᱚᱣᱟ ᱫᱚ ᱤᱧᱟᱹᱜ ᱯᱟᱹᱛᱭᱟᱹᱣ ᱢᱮᱱᱟᱜ ᱟᱠᱟᱫ ᱵᱚᱸᱜᱟ ᱵᱩᱨᱩ ᱪᱮᱛᱟᱱ ᱨᱮ᱾ ᱚᱱᱟᱜᱮ ᱤᱧ ᱢᱟᱧ ᱢᱮᱱᱮᱫ, ᱤᱧ ᱢᱟ ᱡᱚᱛᱚᱱᱟᱜ ᱨᱮ ᱨᱟᱹᱡᱤ ᱜᱤᱭᱟᱹᱧ᱾ ᱟᱨ ᱡᱤᱱᱤᱥ ᱨᱤᱧ ᱨᱟᱹᱡᱤ ᱜᱮᱭᱟ᱾ ᱟᱨ ᱚᱱᱟ ᱱᱟᱦᱟᱜ ᱵᱷᱚᱭᱮᱥ ᱨᱮᱠᱚᱨᱰ ᱱᱟᱦᱟᱜ ᱯᱟᱱᱛᱮ ᱵᱟᱲᱟ ᱠᱟᱛᱮ ᱤᱧ ᱦᱚᱸ ᱵᱷᱮᱡᱟ ᱧᱚᱜ ᱟᱹᱧ ᱢᱮ, ᱤᱧ ᱦᱚᱸᱧ ᱟᱸᱡᱚᱢ ᱵᱟᱲᱟ ᱧᱚᱜᱟ᱾ ᱟᱨ ᱚᱱᱟ ᱱᱚᱢᱵᱚᱨ ᱦᱟᱸᱜ ᱮᱢ ᱧᱚᱜᱚᱜ ᱢᱮ, ᱩᱱᱠᱩ ᱥᱟᱞᱟᱜ ᱨᱚᱯᱚᱲ ᱦᱩᱭᱩᱜᱼᱟ ᱟᱨ ᱚᱱᱟ ᱵᱚ ᱥᱚᱢᱟᱫᱷᱟᱱ ᱠᱟᱜᱼᱟ᱾ ᱟᱨ ᱤᱱᱟᱹᱜᱮ ᱱᱟᱦᱟᱜ ᱢᱟᱲᱟᱝ ᱥᱮᱫ ᱰᱟᱦᱟᱨ ᱢᱟ ᱧᱮᱧᱟᱢᱮᱫᱼᱟ ᱤᱧ ᱯᱟᱦᱴᱟ ᱥᱮᱫ ᱠᱷᱚᱱ ᱫᱚ᱾ ᱟᱫᱚ ᱤᱧ ᱠᱷᱚᱱ ᱢᱟᱨᱟᱝ ᱢᱟᱨᱟᱝ ᱜᱚᱢᱠᱮ ᱠᱚ ᱯᱟᱪᱮᱫ ᱛᱤᱱᱟᱹᱜ ᱫᱤᱥ ᱦᱩᱫᱤᱥ ᱠᱚ ᱦᱟᱸᱜ ᱠᱚ ᱮᱢ ᱟᱠᱟᱫ ᱢᱮᱭᱟ, ᱚᱱᱟ ᱢᱟ ᱵᱟᱹᱧ ᱢᱮᱱ ᱫᱟᱲᱮᱭᱟᱜ ᱠᱟᱱᱟ᱾ ᱟᱨ ᱡᱩᱫᱤ ᱠᱚ ᱮᱢ ᱟᱠᱟᱫ ᱢᱮᱭᱟ, ᱮᱱᱠᱷᱟᱱ ᱡᱟᱦᱟᱸ ᱟᱢ ᱵᱮᱥᱮᱢ ᱢᱚᱱᱮᱭᱟ, ᱚᱱᱟ ᱰᱟᱦᱟᱨ ᱜᱮ ᱯᱟᱸᱡᱟ ᱠᱟᱛᱮ ᱟᱨ ᱡᱚᱛᱚ ᱦᱚᱲ ᱠᱚᱛᱮ ᱵᱚ ᱥᱚᱢᱟᱫᱷᱟᱱ ᱠᱟᱜᱼᱟ, ᱤᱧᱟᱹᱜ ᱢᱮᱱ ᱫᱚ᱾ ᱦᱳᱭ, ᱚᱱᱠᱟ ᱜᱮ᱾ ᱦᱳᱭ, ᱤᱧ ᱫᱚ ᱚᱱᱟᱜᱤᱧ ᱢᱮᱱ ᱠᱟᱱᱟ, ᱵᱟᱵᱟ, ᱱᱚᱣᱟ ᱡᱤᱱᱤᱥ ᱦᱩᱱᱟᱹᱝ ᱛᱮᱦᱮᱧ ᱢᱟᱹᱡᱷᱤ ᱦᱩᱱᱟᱹᱝ ᱮ ᱠᱟᱹᱢᱤ ᱠᱮ ᱠᱷᱟᱱ ᱱᱩᱱᱟᱹᱜ ᱡᱷᱟᱹᱞ ᱪᱮᱫᱟᱜ ᱮ ᱦᱤᱡᱩᱜᱼᱟ? ᱤᱧ ᱢᱟ ᱱᱚᱣᱟ ᱦᱟᱨ ᱵᱟᱨᱤᱧ ᱢᱮᱱᱮᱫᱼᱟ᱾ ᱦᱳᱭ, ᱦᱳᱭ᱾ ᱟᱞᱮ ᱴᱚᱞᱟ ᱨᱤᱱᱤᱡ ᱢᱟᱹᱡᱷᱤ ᱜᱮ ᱱᱚᱣᱟ ᱡᱤᱱᱤᱥ ᱮ ᱠᱟᱹᱢᱤ ᱠᱮ ᱠᱷᱟᱱ ᱤᱧ ᱫᱚ ᱪᱮᱫᱟᱜ ᱤᱧ ᱦᱤᱡᱩᱜᱼᱟ ᱵᱟᱵᱟ ᱱᱩᱱᱟᱹᱜ ᱡᱷᱟᱹᱞ ᱫᱚ? ᱪᱮᱫᱟᱜ ᱤᱧ ᱛᱟᱲᱟᱢᱟ? ᱦᱳᱭ, ᱦᱳᱭ᱾ ᱦᱚᱲ ᱴᱷᱮᱱ ᱵᱮᱥ ᱪᱮᱫᱟᱜ ᱤᱧ ᱦᱤᱡᱩᱜᱼᱟ? ᱱᱤᱛᱚᱜ ᱛᱤᱱᱟᱹᱜ ᱦᱚᱲ ᱪᱮᱫ ᱞᱮᱠᱟ ᱠᱚ ᱢᱤᱛᱟᱹᱧ ᱠᱟᱱᱟ, ᱟᱯᱮ ᱜᱮ ᱧᱮᱞ ᱯᱮ ᱠᱚᱢᱮᱱᱴ ᱨᱮ᱾ ᱦᱳᱭ, ᱦᱳᱭ, ᱚᱱᱟ ᱢᱟᱠᱚ ᱢᱮᱱᱮᱫ ᱜᱮᱭᱟ᱾ ᱟᱨ ᱡᱚᱠᱷᱚᱱ ᱦᱟᱸᱜ ᱟᱢᱟᱜ ᱠᱟᱛᱷᱟ ᱯᱳᱭᱞᱳ ᱯᱳᱭᱞᱳ ᱧᱮᱞ ᱮᱱᱟ ᱦᱟᱸᱜ, ᱡᱚᱛᱚ ᱜᱮ ᱦᱟᱸᱜ ᱠᱚ ᱨᱟᱹᱜᱤᱭᱮᱱᱟ ᱱᱟᱦᱟᱜ, ᱡᱮ ᱡᱚᱛᱚ ᱦᱚᱲᱟᱜ ᱢᱚᱱᱮ ᱡᱤᱣᱤ ᱨᱮ ᱦᱩᱨᱩᱢ ᱥᱮᱸᱜᱮᱞ ᱡᱩᱞᱩᱜ ᱠᱟᱱᱟ, ᱡᱟᱦᱟᱸ ᱫᱚᱠᱚ ᱢᱮᱱᱮᱫᱼᱟ, ᱚᱠᱟ ᱞᱮᱠᱟᱱ ᱦᱮᱨᱮᱞ ᱴᱷᱮᱱᱮ ᱡᱟᱶᱟᱭ ᱞᱮᱱᱛᱮ, ᱚᱠᱟ ᱞᱮᱠᱟᱱ ᱦᱮᱨᱮᱞᱮ ᱩᱱᱟᱹᱜ ᱥᱟᱦᱟᱥ ᱠᱮᱜᱼᱟᱭ, ᱱᱩᱭ ᱪᱮᱛᱟᱱ ᱨᱮ ᱱᱟᱦᱟᱪᱟᱨ, ᱱᱩᱭ ᱪᱮᱛᱟᱱ ᱨᱮ ᱵᱮᱵᱟᱹᱲᱤᱡ ᱮ ᱠᱟᱹᱢᱤ ᱫᱟᱲᱮᱭᱟᱜ ᱠᱟᱱᱟ᱾ ᱱᱚᱝᱠᱟ ᱟᱹᱰᱤ ᱞᱮᱠᱟᱱ ᱠᱟᱛᱷᱟ ᱟᱹᱰᱤ ᱦᱚᱲᱟᱜ ᱢᱚᱱᱮ ᱡᱤᱣᱤ ᱨᱮ ᱢᱟᱱᱮ ᱦᱩᱨᱩᱢ ᱥᱮᱸᱜᱮᱞ ᱡᱩᱞ ᱮᱱᱟ᱾ ᱚᱱᱟᱛᱮ ᱟᱹᱰᱤ ᱞᱮᱠᱟᱱ ᱠᱚᱢᱮᱱᱴ ᱦᱚᱸ ᱧᱮᱞᱚᱜ ᱠᱟᱱ ᱛᱟᱦᱮᱸᱫ᱾ ᱟᱫᱚ ᱡᱚᱠᱷᱚᱱ ᱱᱤᱛᱚᱜ ᱚᱱᱛᱮ ᱠᱷᱚᱱ ᱟᱢᱟᱜ ᱤᱫᱤ ᱠᱟᱛᱮ, ᱟᱢᱟᱜ ᱦᱟᱨᱟ ᱤᱫᱤ ᱠᱟᱛᱮ ᱠᱟᱛᱷᱟ ᱥᱚᱫᱚᱨ ᱥᱟᱢᱟᱝᱚᱜ ᱠᱟᱱᱟ, ᱮᱱᱠᱷᱟᱱ ᱟᱢ ᱤᱫᱤ ᱠᱟᱛᱮ ᱯᱟᱨᱮ ᱠᱚᱢᱮᱱᱴ ᱱᱟᱦᱟᱜ ᱩᱞᱴᱟᱹ ᱟᱠᱟᱱᱟ, ᱡᱟᱦᱟᱸ ᱫᱚ ᱟᱢ ᱢᱤᱫᱴᱟᱝ ᱵᱟᱹᱲᱤᱡ, ᱟᱢ ᱢᱤᱫᱴᱟᱝ ᱫᱤᱥᱚᱢ ᱨᱮ ᱟᱹᱰᱤ ᱢᱟᱨᱟᱝ ᱫᱚᱜᱽᱞᱟᱵᱟᱡᱽ ᱞᱮᱠᱟᱱ ᱦᱚᱲ ᱠᱟᱱᱟᱢ ᱢᱮᱱᱛᱮ ᱱᱚᱝᱠᱟ ᱱᱟᱦᱟᱜ ᱧᱮᱞᱚᱜᱚᱜ ᱠᱟᱱᱟ᱾ ᱟᱫᱚ ᱦᱳᱭ, ᱟᱫᱚ ᱚᱱᱟ ᱢᱟ ᱦᱟᱸᱜ ᱟᱹᱵᱤᱱ ᱵᱷᱤᱛᱤᱨ ᱨᱮᱢᱟ ᱱᱟᱦᱟᱜ ᱠᱟᱛᱷᱟ ᱢᱟ ᱚᱱᱠᱟ ᱜᱮᱵᱤᱱ ᱞᱟᱹᱭ ᱜᱮᱭᱟ ᱱᱟᱦᱟᱜ᱾ ᱟᱨ ᱦᱳᱭ, ᱟᱫᱚ ᱡᱚᱛᱚ ᱜᱮ ᱢᱤᱫᱴᱷᱮᱱ ᱫᱩᱲᱩᱵ ᱢᱤᱫ ᱠᱟᱛᱮ ᱱᱚᱣᱟ ᱜᱮ ᱢᱩᱪᱟᱹᱫ ᱯᱷᱟᱭᱥᱟᱞᱟ ᱤᱧ ᱥᱮᱫ ᱠᱷᱚᱱ ᱫᱚ᱾ ᱩᱱᱤ ᱫᱚ ᱴᱷᱟᱶ ᱟᱠᱟᱱᱟᱭ ᱪᱮ ᱢᱮᱱᱟᱭ ᱜᱮᱭᱟ? ᱩᱱᱤ ᱡᱟᱦᱟᱸ ᱱᱟᱦᱟᱜ ᱮᱢ ᱞᱟᱹᱭᱮᱜ ᱟᱢ ᱵᱚᱠᱚᱢ ᱠᱩᱲᱤ ᱪᱮᱛᱟᱱ ᱨᱮ ᱱᱟᱦᱟᱪᱟᱨ ᱱᱟᱦᱟᱜ᱾ ᱩᱱᱤ ᱫᱚ ᱜᱚᱡ ᱮᱱᱟᱭ, ᱵᱤᱥ ᱡᱚᱢ ᱠᱟᱛᱮ᱾ ᱜᱚᱡ ᱮᱱᱟᱭ? ᱦᱳᱭ, ᱵᱤᱥ ᱡᱚᱢ ᱠᱟᱛᱮ᱾ ᱚᱦᱚ᱾ ᱦᱳᱭ᱾ ᱚᱱᱟ ᱫᱚ ᱛᱤᱱᱟᱹᱜ ᱫᱤᱱ ᱦᱩᱭᱱᱟ ᱩᱱᱤ ᱜᱚᱡ ᱠᱟᱛᱮ ᱫᱚ? ᱦᱩᱭᱩᱜ ᱠᱟᱱᱟ, 2-3 ᱥᱮᱨᱢᱟ ᱦᱩᱭᱩᱜ ᱠᱟᱱᱟ᱾ 2-3 ᱥᱮᱨᱢᱟ ᱦᱩᱭᱩᱜ ᱠᱟᱱᱟ? ᱦᱳᱭ᱾ ᱟᱪᱪᱷᱟ᱾ ᱮᱱᱠᱷᱟᱱ ᱚᱱᱟ 20 ᱞᱚᱠᱰᱟᱣᱩᱱ ᱢᱟᱲᱟᱝ ᱨᱮ ᱜᱚᱡ ᱟᱠᱟᱱ ᱫᱚ᱾ ᱚ, ᱚᱱᱟ ᱢᱟ 2020 ᱨᱮ ᱞᱚᱠᱰᱟᱣᱩᱱ ᱢᱟ᱾ ᱦᱳᱭ᱾ ᱟᱪᱪᱷᱟ᱾ ᱟᱫᱚ ᱫᱟᱹᱭ, ᱚᱱᱟ ᱵᱤᱥ ᱡᱚᱢ ᱨᱮᱱᱟᱜ, ᱵᱤᱥ ᱧᱩ ᱨᱮᱱᱟᱜ ᱠᱟᱨᱚᱱ ᱫᱚ ᱛᱟᱭ ᱪᱮᱫ ᱠᱟᱱ ᱛᱟᱦᱮᱸᱫ? ᱟᱨ ᱪᱮᱫ ᱮ ᱪᱤᱠᱟᱹᱭᱟ? ᱤᱧ ᱡᱚᱛᱚ ᱦᱚᱲ ᱜᱮᱠᱚ ᱥᱩᱞᱩᱠᱟ, ᱟᱨ ᱠᱩᱲᱤ ᱦᱚᱯᱚᱱ ᱢᱤᱫᱴᱤᱡ ᱪᱮᱫ ᱮ ᱫᱤᱥᱟᱹᱭᱟ? ᱟᱢ ᱜᱮ ᱞᱟᱹᱭ ᱢᱮ᱾ ᱦᱳᱭ, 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 ᱚᱱᱟ ᱢᱟ ᱠᱟᱛᱷᱟ ᱢᱟᱧ ᱴᱷᱤᱠᱟᱹᱭᱮᱫ ᱜᱮᱭᱟ᱾ ᱟᱫᱚ ᱯᱟᱪᱮᱫ ᱡᱟᱦᱟᱱᱟᱜ ᱟᱨᱦᱚᱸ ᱢᱮᱴᱟᱨ ᱚᱱᱠᱟ ᱛᱟᱦᱮᱸ ᱞᱮᱱᱟ, ᱡᱟᱦᱟᱱᱟᱜ ᱠᱟᱛᱷᱟ ᱠᱚ ᱛᱟᱦᱮᱸ ᱠᱟᱱᱟ ᱯᱟᱪᱮᱫ᱾ ᱤᱧ ᱦᱚᱸ ᱦᱩᱱᱟᱹᱝ ᱛᱮᱦᱮᱧ ᱤᱧ ᱜᱚᱡ ᱠᱚᱜᱼᱟ ᱦᱩᱱᱟᱹᱝ᱾ ᱪᱮᱫᱟᱜ? ᱤᱧ ᱢᱤᱫ ᱦᱚᱲ ᱜᱮ ᱢᱮᱛᱟᱫ ᱫᱤᱧᱟᱭ ᱡᱮ, "ᱟᱢ ᱫᱚ ᱜᱚᱡ ᱞᱮᱱᱠᱷᱟᱱᱮᱢ ᱱᱚᱣᱟ ᱯᱷᱟᱭᱥᱟᱞᱟᱜ ᱛᱟᱢᱟ?" ᱱᱚᱣᱟ ᱡᱤᱱᱤᱥᱮ ᱢᱮᱛᱟᱫ ᱫᱤᱧᱟ᱾ ᱢᱤᱫ ᱦᱚᱲ ᱜᱮ ᱢᱮᱛᱟᱫ ᱫᱤᱧᱟ, "ᱜᱚᱡ ᱞᱮᱱᱠᱷᱟᱱᱮᱢ ᱯᱷᱟᱭᱥᱟᱞᱟᱜᱼᱟ?" ᱚᱱᱟ ᱢᱟ ᱟᱢᱜᱮᱢ ᱦᱟᱨᱟᱣᱮᱱᱟ᱾ ᱚᱱᱟ ᱫᱚ ᱟᱢ ᱫᱚ ᱡᱤᱣᱤ ᱠᱟᱹᱢᱤ ᱠᱟᱛᱮᱫ ᱟᱢ ᱫᱚ ᱱᱚᱣᱟ ᱡᱤᱱᱤᱥ ᱨᱟᱠᱟᱵ ᱢᱮ, ᱨᱚᱲ ᱨᱟᱠᱟᱵ ᱢᱮ ᱡᱮ ᱤᱧ ᱱᱚᱣᱟ ᱤᱧ ᱥᱟᱞᱟᱜ ᱦᱩᱭ ᱠᱟᱱᱟ᱾ ᱵᱟᱝᱟ, ᱡᱟᱦᱟᱸᱭ ᱢᱮᱱ ᱟᱠᱟᱫ ᱢᱮᱭᱟ ᱩᱱᱤ ᱫᱚ ᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱨ ᱤᱧ ᱡᱟᱦᱟᱸᱧ ᱩᱭᱦᱟᱹᱨᱟ ᱩᱱᱤ ᱚᱱᱟ ᱠᱟᱛᱷᱟᱭ ᱢᱮᱱ ᱟᱠᱟᱫ ᱢᱮᱭᱟ, ᱡᱟᱦᱳ ᱩᱱᱤ ᱵᱚᱸᱜᱟ ᱵᱩᱨᱩ ᱞᱮᱠᱟ ᱟᱢ ᱥᱟᱢᱟᱝ ᱨᱮ ᱟᱬᱜᱚ ᱠᱟᱛᱮ ᱚᱱᱟ ᱠᱟᱛᱷᱟᱭ ᱢᱮᱱ ᱟᱠᱟᱫ ᱢᱮᱭᱟ, ᱡᱟᱦᱟᱸᱭ ᱟᱢᱮᱢ ᱩᱭᱦᱟᱹᱨ ᱟᱠᱟᱫᱮᱭᱟ ᱱᱤᱛ ᱫᱷᱟᱹᱵᱤᱡ ᱦᱚᱸ᱾ ᱟᱨ ᱩᱱᱤ ᱫᱚ ᱥᱟᱹᱨᱤ ᱠᱟᱛᱷᱟ ᱜᱮ ᱢᱮᱱ ᱟᱠᱟᱫ ᱢᱮᱭᱟᱭ᱾ ᱟᱨ ᱩᱱᱤ ᱡᱟᱦᱟᱸᱭ ᱱᱟᱦᱟᱜ ᱵᱚᱠᱚᱢ ᱠᱩᱲᱤ ᱱᱟᱦᱟᱜ, ᱢᱟᱹᱭ ᱜᱤᱫᱽᱨᱟᱹ ᱱᱟᱦᱟᱜ ᱵᱚᱸᱜᱟ ᱛᱟᱞᱟᱭᱮᱱᱟ, ᱩᱱᱤ ᱫᱚ ᱢᱤᱫᱴᱟᱝ ᱟᱹᱰᱤ, ᱢᱟᱱᱮ ᱟᱹᱰᱤ ᱠᱷᱟᱴᱚᱭ ᱩᱭᱦᱟᱹᱨ ᱠᱮᱜᱼᱟ᱾ ᱡᱟᱦᱟᱸ ᱠᱷᱟᱴᱚ ᱢᱮᱱᱫᱚ ᱟᱡ ᱡᱩᱫᱤ ᱵᱮᱵᱟᱹᱲᱤᱡ ᱟᱡ ᱪᱮᱛᱟᱱ ᱨᱮ ᱦᱩᱭᱩᱜ ᱠᱟᱱᱟ ᱱᱟᱦᱟᱪᱟᱨ, ᱮᱱᱠᱷᱟᱱ ᱢᱟ ᱱᱟᱦᱟᱜ ᱟᱡ ᱦᱚᱸ ᱢᱟᱱᱮ ᱦᱚᱨ ᱫᱤᱥᱟᱹ ᱦᱚᱸ ᱢᱟᱱᱮ ᱵᱟᱭ ᱯᱟᱱᱛᱮ ᱧᱟᱢ ᱫᱟᱲᱮᱭᱟᱜᱼᱟ, ᱟᱨ ᱦᱚᱲ ᱦᱚᱸ ᱠᱷᱟᱴᱚᱭᱮᱭᱟ, ᱟᱨ ᱥᱟᱶᱛᱮ ᱫᱤᱥᱚᱢ ᱦᱚᱸ ᱠᱩᱪᱤᱛᱮᱭᱟ᱾ ᱚᱱᱟ ᱛᱮᱜᱮ ᱱᱟᱦᱟᱜ ᱱᱚᱣᱟᱭ ᱥᱟᱢᱟᱝ ᱠᱮᱫ ᱛᱮ ᱩᱱᱤ ᱱᱟᱦᱟᱜ ᱵᱟᱹᱜᱤᱭᱟᱫ ᱵᱚᱱᱟᱭ᱾ ᱟᱫᱚ ᱡᱟᱦᱟᱸᱭ ᱢᱮᱱ ᱟᱠᱟᱫ ᱢᱮᱭᱟ ᱩᱱᱤ ᱫᱚ ᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾ ᱪᱮᱫᱟᱜ ᱥᱮ ᱪᱤᱠᱟᱹᱛᱮ ᱩᱱᱤ ᱫᱚ ᱵᱮᱥ ᱟᱨ ᱵᱩᱜᱤ ᱫᱤᱥᱟᱹ ᱜᱮ ᱞᱟᱹᱭ ᱟᱠᱟᱫ ᱢᱮᱭᱟ᱾ ᱛᱮᱦᱮᱧ ᱫᱚ ᱡᱩᱫᱤ ᱟᱢ ᱪᱮᱛᱟᱱ ᱨᱮ ᱱᱟᱦᱟᱪᱟᱨ ᱦᱩᱭᱱᱟ, ᱚᱛᱛᱟᱪᱟᱨ ᱦᱩᱭᱱᱟ, ᱟᱨ ᱟᱢ ᱡᱩᱫᱤ ᱠᱟᱹᱦᱤᱥ ᱢᱚᱱᱮ ᱛᱮᱢ ᱧᱩ ᱜᱚᱫᱟ, ᱮᱱᱠᱷᱟᱱ ᱚᱱᱟ ᱫᱚ ᱩᱱᱤ ᱫᱚ ᱴᱷᱤᱠ ᱜᱮ ᱢᱮᱱ ᱟᱠᱟᱫ ᱢᱮᱭᱟ, ᱚᱱᱟ ᱫᱚ ᱟᱢ ᱫᱚᱢ ᱦᱟᱨᱟᱣᱮᱱᱟ᱾ ᱦᱟᱨᱟᱣ ᱠᱟᱛᱮ ᱮᱱᱟᱝ ᱜᱮ ᱟᱢ ᱫᱚ ᱚᱱᱟ ᱫᱚᱢ ᱥᱟᱢᱟᱝ ᱟᱠᱟᱜᱼᱟ᱾ ᱢᱟᱱᱮ ᱟᱢ ᱫᱚ ᱫᱤᱥᱚᱢ ᱨᱮ ᱟᱢ ᱠᱚ ᱦᱚᱲ ᱠᱚ ᱴᱷᱤᱠᱟᱹ ᱢᱮᱭᱟ ᱡᱮᱦᱮᱛᱩ ᱟᱢ ᱫᱚᱢ ᱵᱟᱹᱲᱤᱡ ᱜᱮᱭᱟ, ᱟᱢ ᱫᱚᱢ ᱠᱷᱟᱨᱟᱯ ᱜᱮᱭᱟ᱾ ᱚᱱᱟ ᱦᱤᱥᱟᱹᱵ ᱛᱮᱜᱮ ᱱᱩᱭ ᱫᱚ ᱵᱟᱭ ᱥᱟᱢᱵᱲᱟᱣ ᱫᱟᱲᱮᱭᱟᱜ ᱛᱮ, ᱵᱟᱭ ᱥᱟᱦᱟᱣ ᱫᱟᱲᱮᱭᱟᱜ ᱛᱮ, ᱟᱡ ᱠᱟᱛᱷᱟ ᱵᱟᱭ ᱩᱠᱩ ᱫᱟᱲᱮᱭᱟᱜ ᱛᱮ, ᱟᱡ ᱮ ᱦᱮᱨᱟᱣᱮᱱ ᱛᱮ ᱱᱤᱛᱚᱜ ᱟᱡ ᱮ ᱵᱤᱥ ᱮ ᱧᱩ ᱟᱠᱟᱫ᱾ ᱚᱱᱟ ᱠᱟᱛᱷᱟ ᱫᱚ ᱥᱟᱹᱨᱤ ᱜᱮ᱾ ᱱᱩᱭ ᱡᱟᱦᱟᱸᱭ ᱜᱚᱢᱠᱮ ᱪᱮ ᱡᱟᱦᱟᱸᱭ ᱫᱟᱹᱭ ᱦᱚᱲᱮ ᱢᱮᱱ ᱟᱠᱟᱫ ᱢᱮᱭᱟ, ᱟᱫᱚ ᱩᱱᱤ ᱫᱚ ᱠᱚᱲᱟ ᱦᱚᱲ ᱠᱟᱱ ᱪᱮ ᱠᱩᱲᱤ ᱦᱚᱲ ᱠᱟᱱᱟᱭ? ᱠᱚᱲᱟ ᱠᱟᱱᱟᱭ᱾ ᱢᱮᱛᱟᱫ ᱫᱤᱧᱟᱭ, ᱟᱢ ᱡᱩᱫᱤ ᱱᱚᱣᱟ ᱢᱟᱱᱮ ᱥᱟᱱᱟᱭᱮᱫ ᱢᱮᱭᱟ, ᱮᱱᱠᱷᱟᱱ ᱟᱢ ᱛᱟᱦᱮᱸ ᱠᱟᱛᱮ ᱵᱤᱪᱟᱹᱨ ᱢᱮ᱾ ᱜᱚᱡ ᱠᱟᱛᱮ ᱫᱚ ᱦᱟᱱᱟ ᱯᱩᱨᱤ ᱨᱮᱦᱚᱸ ᱥᱩᱠ ᱵᱟᱢ ᱧᱟᱢᱟ᱾ ᱱᱩᱱᱟᱹᱜ ᱢᱟᱨᱟᱝ ᱤᱫᱤ ᱠᱟᱛᱮ ᱪᱟᱞᱟᱜ ᱠᱟᱱᱟ ᱢᱤᱛᱟᱹᱧ ᱠᱟᱱᱟ᱾ ᱟᱹᱰᱤ ᱜᱟᱱ ᱵᱩᱡᱷᱟᱹᱣ ᱠᱤᱫᱟᱹᱧ, ᱢᱤᱫᱴᱤᱡ ᱫᱚ ᱵᱟᱝ, ᱟᱹᱰᱤ ᱜᱟᱱ, ᱟᱹᱰᱤ ᱜᱷᱟᱹᱲᱤᱡ᱾ ᱟᱪᱪᱷᱟ᱾ ᱪᱟᱞᱟᱣ ᱞᱮᱱᱟ᱾ ᱦᱳᱭ, ᱦᱳᱭ᱾ ᱪᱟᱞᱟᱣ ᱞᱮᱱᱟ᱾ ᱟᱪᱪᱷᱟ, ᱟᱪᱪᱷᱟ᱾ ᱚᱱᱟ ᱟᱫᱚ ᱥᱚᱢᱚᱭ ᱨᱮ ᱱᱚᱣᱟ ᱡᱤᱱᱤᱥ ᱮ ᱤᱭᱟᱹ ᱟᱠᱟᱫ ᱞᱤᱧᱟ᱾ ᱵᱟᱠᱷᱟᱱ ᱤᱧᱟᱹᱜ ᱦᱚᱸ ᱛᱮᱦᱮᱧ ᱫᱚ ᱱᱟᱢᱚ ᱱᱤᱥᱟᱱ ᱵᱟᱭ ᱧᱟᱢ ᱠᱚᱜᱼᱟ ᱦᱩᱱᱟᱹᱝ᱾ ᱟᱫᱚ ᱵᱟᱝᱟ, ᱩᱱᱤ ᱜᱚᱢᱠᱮ ᱤᱧ ᱥᱮᱫ ᱠᱷᱚᱱ ᱥᱟᱨᱦᱟᱣ ᱪᱟᱞᱟᱭ ᱢᱮ, ᱟᱹᱰᱤ ᱠᱩᱥᱤᱧ ᱵᱩᱡᱷᱟᱹᱣ ᱠᱮᱜᱼᱟ ᱩᱱᱤᱭᱟᱜ ᱠᱟᱹᱢᱤ ᱦᱚᱨᱟ᱾ ᱟᱨ ᱚᱱᱠᱟᱜᱮ ᱡᱚᱛᱚ ᱠᱩᱲᱤ ᱦᱚᱯᱚᱱ ᱩᱭᱦᱟᱹᱨ ᱫᱚᱨᱠᱟᱨ ᱠᱟᱱᱟ, ᱛᱮᱦᱮᱧ ᱡᱩᱫᱤ ᱥᱟᱹᱨᱤᱜᱮ ᱟᱢᱮᱢ ᱥᱟᱹᱨᱤ ᱩᱛᱟᱹᱨ ᱜᱮᱭᱟ, ᱥᱚᱛᱚ ᱩᱛᱟᱹᱨ ᱜᱮᱭᱟᱢ, ᱟᱨ ᱚᱱᱟ ᱠᱚᱫᱚᱢ ᱞᱟᱦᱟ ᱵᱟᱝ ᱫᱚᱨᱠᱟᱨ ᱠᱟᱱᱟ, ᱡᱮ ᱚᱱᱟ ᱠᱟᱹᱢᱤ ᱦᱚᱨᱟ ᱥᱟᱵ ᱵᱟᱝ ᱫᱚᱨᱠᱟᱨ ᱠᱟᱱᱟ᱾ ᱛᱮᱦᱮᱧ ᱤᱧ ᱠᱚ ᱵᱟᱹᱲᱤᱡ ᱠᱤᱫᱤᱧᱟ, ᱤᱧ ᱵᱟᱹᱲᱤᱡ ᱮᱱᱟᱹᱧ, ᱤᱧ ᱰᱟᱢᱟᱰᱩᱞᱩᱜ ᱠᱟᱹᱱᱟᱹᱧ, ᱠᱷᱟᱹᱞᱤ ᱠᱷᱟᱹᱞᱤ ᱛᱮ ᱤᱧ ᱫᱚ ᱵᱤᱥᱤᱧ ᱧᱩᱭᱟ, ᱵᱟᱠᱷᱟᱱ ᱤᱧ ᱟᱠᱟ ᱜᱚᱡᱚᱜᱼᱟ, ᱵᱟᱠᱷᱟᱱ ᱤᱧ ᱩᱱᱩᱢ ᱜᱚᱡᱚᱜᱼᱟ, ᱵᱟᱠᱷᱟᱱ ᱡᱟᱦᱟᱸ ᱨᱤᱧ ᱴᱷᱚᱠᱚᱨ ᱜᱚᱡᱚᱜᱼᱟ, ᱚᱱᱟ ᱫᱚ ᱟᱹᱰᱤ ᱢᱟᱨᱟᱝ ᱵᱟᱹᱲᱤᱡ ᱠᱟᱱᱟ᱾ ᱛᱮᱦᱮᱧ ᱫᱚ ᱩᱱᱤ ᱜᱚᱢᱠᱮ ᱫᱚ ᱟᱹᱰᱤ ᱵᱮᱥ ᱠᱟᱛᱷᱟᱭ ᱩᱫᱩᱜ ᱟᱠᱟᱫ ᱢᱮᱭᱟ, ᱟᱨ ᱚᱱᱟ ᱩᱭᱦᱟᱹᱨ ᱠᱟᱛᱮ ᱜᱮ ᱤᱧ ᱦᱚᱧ ᱢᱮᱱᱮᱫᱼᱟ, ᱚᱱᱟ ᱟᱞᱚᱢ ᱩᱭᱦᱟᱹᱨ ᱜᱚᱫᱟ, ᱢᱚᱱᱮ ᱡᱤᱣᱤ ᱟᱞᱚᱢ ᱠᱷᱟᱴᱚᱭᱟ᱾ ᱛᱮᱦᱮᱧ ᱩᱱᱤ ᱜᱚᱢᱠᱮ ᱡᱟᱦᱟᱸᱭ ᱢᱤᱨᱡᱟᱹ ᱢᱩᱨᱢᱩ ᱡᱩᱫᱤ ᱥᱟᱹᱨᱤᱜᱮ ᱵᱟᱹᱲᱤᱡ ᱩᱛᱟᱹᱨ ᱟᱠᱟᱫ ᱜᱮᱭᱟ, ᱩᱱᱤ ᱦᱚᱸ ᱚᱠᱛᱚ ᱦᱤᱡᱩᱜᱼᱟ, ᱚᱱᱮ ᱠᱟᱠᱲᱟ ᱞᱮᱠᱟ ᱡᱮᱢᱚᱱ ᱡᱟᱸᱜᱮ ᱫᱟᱹᱲ ᱢᱩᱪᱟᱹᱫᱟᱭ, ᱟᱨ ᱚᱠᱛᱚ ᱦᱤᱡᱩᱜᱼᱟ ᱟᱢᱟᱜ ᱡᱟᱸᱜᱟ ᱨᱮ ᱪᱟᱯᱚ ᱠᱟᱛᱮ ᱤᱠᱟᱹᱭ ᱠᱷᱚᱡᱚᱜ ᱜᱮᱭᱟ᱾ ᱱᱚᱣᱟ ᱫᱚ ᱥᱟᱹᱨᱤ ᱜᱮᱭᱟ᱾ ᱱᱚᱣᱟ ᱫᱚ ᱡᱟᱦᱟᱸ ᱛᱤᱱᱟᱹᱜ ᱜᱮ, ᱡᱟᱦᱟᱸ ᱛᱤᱱᱟᱹᱜ ᱱᱤᱛ ᱵᱟᱝ ᱨᱮᱦᱚᱸ, ᱫᱷᱤᱱᱟᱹ ᱵᱟᱝ ᱨᱮᱦᱚᱸ, ᱠᱟᱞᱚᱢ ᱵᱟᱝ ᱨᱮᱦᱚᱸ, ᱥᱟᱛᱚᱢ ᱨᱮ ᱵᱟᱝ ᱨᱮᱦᱚᱸ, ᱢᱟᱱᱮ ᱚᱠᱛᱚ ᱦᱤᱡᱩᱜᱼᱟ ᱱᱚᱝᱠᱟᱱᱟᱜ, ᱡᱟᱦᱟᱸ ᱫᱚ ᱟᱡ ᱤᱠᱟᱹ ᱠᱚᱭ ᱛᱮ ᱵᱟᱫᱽᱫᱷᱚᱜᱼᱟᱭ᱾ ᱟᱹᱰᱤ ᱦᱚᱲ ᱱᱚᱝᱠᱟ, ᱦᱳᱭ, ᱟᱹᱰᱤ ᱦᱚᱲ ᱱᱚᱝᱠᱟ ᱜᱤᱫᱽᱨᱟᱹ ᱦᱚᱸᱠᱤᱱ ᱢᱮᱱ ᱟᱠᱟᱫ ᱞᱤᱧᱟ, ᱜᱤᱫᱽᱨᱟᱹ ᱦᱚᱸᱠᱤᱱ ᱢᱮᱱ ᱟᱠᱟᱫ ᱞᱤᱧᱟ ᱚᱱᱟ ᱡᱤᱱᱤᱥ᱾ ᱚᱠᱛᱚ ᱦᱤᱡᱩᱜᱼᱟ ᱟᱭᱳ, ᱟᱢᱟᱜ ᱛᱤ ᱡᱟᱸᱜᱟ ᱨᱮ ᱵᱟᱵᱟᱭ ᱧᱩᱨᱩᱜᱼᱟ᱾ ᱦᱳᱭ, ᱦᱳᱭ᱾ ᱪᱮᱠᱟᱛᱮ ᱟᱹᱞᱤᱧ ᱫᱚ ᱵᱟᱵᱟ ᱞᱤᱧ ᱧᱮᱞ ᱟᱠᱟᱫᱮᱭᱟ᱾ ᱱᱤᱛᱚᱜ ᱜᱮᱥᱮ ᱟᱹᱞᱤᱧ ᱵᱟᱭ ᱯᱨᱚᱢᱟᱱ ᱵᱟᱭ ᱵᱷᱤᱲᱟᱹᱣ ᱦᱚᱪᱚ ᱟᱠᱟᱫ ᱞᱤᱧᱟ᱾ ᱞᱮᱠᱤᱱ ᱟᱹᱞᱤᱧ ᱫᱚ ᱟᱡᱟᱜ ᱢᱚᱪᱟ ᱛᱮᱞᱤᱧ ᱧᱮᱞ ᱟᱠᱟᱫᱮᱭᱟ᱾ ᱟᱫᱚ ᱜᱤᱫᱽᱨᱟᱹ ᱱᱚᱣᱟ ᱞᱟᱹᱜᱤᱫ ᱠᱤᱱ ᱵᱚᱛᱚᱨᱚᱜ ᱠᱟᱱᱟ ᱡᱮ ᱚᱸᱰᱮ ᱠᱷᱚᱱᱮ ᱞᱟᱜᱟ ᱞᱮᱠᱤᱱ ᱠᱷᱟᱱ ᱚᱠᱟ ᱨᱮᱞᱮ ᱛᱟᱦᱮᱱᱟ? ᱟᱹᱠᱤᱱᱟᱜ ᱩᱭᱦᱟᱹᱨ ᱚᱱᱟ ᱠᱟᱱᱟ᱾ ᱪᱮᱠᱟᱛᱮ ᱠᱩᱲᱤ ᱜᱤᱫᱽᱨᱟᱹ ᱠᱟᱱᱟᱭ ᱟᱨ ᱠᱚᱲᱟ ᱜᱤᱫᱽᱨᱟᱹᱣᱟᱜ ᱟᱹᱰᱤ ᱩᱭᱦᱟᱹᱨ᱾ ᱢᱮᱱᱮᱫᱼᱟᱭ, ᱟᱢ ᱥᱟᱞᱟᱜ ᱜᱮ ᱛᱮᱦᱮᱧ ᱱᱚᱝᱠᱟ ᱦᱩᱭᱩᱜ ᱠᱟᱱᱟ, ᱵᱤᱴᱤ ᱥᱟᱞᱟᱜ ᱦᱚᱸ ᱦᱩᱭᱩᱜ ᱠᱷᱟᱱ, ᱮᱱᱠᱷᱟᱱ ᱪᱮᱫ ᱚᱠᱟᱨᱮ ᱵᱚᱦᱚᱜ ᱤᱭᱟᱹ ᱠᱟᱛᱮᱢ ᱛᱟᱲᱟᱢ ᱫᱟᱲᱮᱭᱟᱜᱼᱟ? ᱦᱳᱭ, ᱦᱳᱭ, ᱟᱫᱚ ᱚᱱᱟ ᱠᱚᱫᱚ ᱟᱞᱚ ᱦᱩᱭᱩᱜ ᱢᱟ, ᱟᱨ ᱵᱟᱝ ᱦᱩᱭᱩᱜ ᱜᱮᱵᱚ ᱧᱟᱢ ᱠᱟᱱᱟ᱾ ᱟᱨ ᱪᱮᱫ ᱤᱧ ᱢᱮᱱᱟ, ᱛᱮᱦᱮᱧ ᱩᱱᱠᱤᱱ ᱜᱤᱫᱽᱨᱟᱹ ᱟᱹᱵᱤᱱᱟᱜ ᱢᱤᱫᱴᱟᱝ ᱢᱮᱴᱟᱨ ᱨᱮ, ᱟᱹᱵᱤᱱᱟᱜ ᱢᱤᱫᱴᱟᱝ ᱚᱱᱟ ᱠᱷᱮᱲᱮ ᱯᱮᱴᱮ ᱨᱮ ᱩᱱᱠᱤᱱ ᱵᱟᱨ ᱥᱮᱫ ᱵᱤᱱ ᱯᱨᱚᱢᱟᱬ ᱦᱚᱪᱚᱭᱮᱫ ᱠᱤᱱ ᱛᱮ ᱱᱤᱛᱚᱜ ᱟᱹᱠᱤᱱ ᱦᱚᱸ ᱟᱹᱰᱤ ᱡᱳᱨ ᱵᱤᱱ ᱰᱟᱢᱟᱰᱳᱞ ᱩᱛᱟᱹᱨᱮᱫ ᱠᱤᱱᱟ᱾ ᱚᱱᱟ ᱫᱚ ᱥᱟᱹᱨᱤ ᱜᱮ᱾ ᱛᱮᱦᱮᱧ ᱟᱢᱮᱢ ᱢᱮᱱᱟ, "ᱢᱟ ᱵᱮᱴᱟ, ᱢᱟ ᱵᱤᱴᱤ, ᱤᱧ ᱚᱣᱟᱨ ᱠᱟᱹᱧ ᱵᱤᱱ", ᱟᱨ ᱦᱟᱹᱱᱤ ᱢᱮᱱᱟᱭ, "ᱵᱮᱴᱟ, ᱤᱧ ᱥᱮᱫ ᱜᱮ ᱨᱚᱲ ᱵᱤᱱ, ᱢᱟ ᱵᱤᱴᱤ ᱨᱚᱲ ᱵᱤᱱ", ᱮᱱᱠᱷᱟᱱ ᱩᱱᱠᱤᱱ ᱛᱟᱞᱟᱨᱮ ᱚᱱᱟ ᱞᱩᱵᱩᱜ ᱞᱩᱴᱩᱨ ᱞᱮᱠᱟ ᱵᱤᱱ ᱴᱷᱤᱠ ᱟᱠᱟᱫ ᱠᱤᱱᱟ᱾ ᱢᱟᱱᱮ ᱚᱠᱟ ᱥᱮᱫ ᱦᱚᱸ ᱵᱟᱹᱠᱤᱱ ᱫᱟᱲᱮᱭᱟᱜ ᱠᱟᱱᱟ᱾ ᱤᱧ ᱯᱟᱦᱴᱟ ᱥᱮᱫ ᱠᱷᱚᱱ ᱦᱚᱸ ᱱᱚᱣᱟᱧ ᱠᱞᱤᱭᱟᱨ ᱟᱠᱟᱫ ᱠᱤᱱᱟ, ᱤᱧ ᱵᱚᱨᱚᱝ ᱟᱞᱚᱵᱤᱱ ᱥᱟᱯᱳᱨᱴᱤᱧᱟ, ᱮᱱᱦᱚᱸ ᱟᱢ ᱵᱟᱵᱟ ᱥᱟᱯᱳᱨᱴᱟᱭ ᱵᱤᱱ, ᱚᱱᱠᱟ ᱟᱠᱟᱫ ᱠᱤᱱᱟᱹᱧ᱾ ᱦᱳᱭ, ᱦᱳᱭ᱾ ᱪᱤᱠᱟᱛᱮ ᱵᱟᱵᱟ ᱫᱚ ᱵᱟᱵᱟ ᱠᱟᱱᱟᱭ᱾ ᱵᱟᱵᱟ ᱫᱚ ᱵᱟᱵᱟ ᱠᱟᱱᱟᱭ, ᱡᱟᱦᱟᱸ ᱛᱤᱱᱟᱹᱜ ᱜᱮ ᱜᱟᱞᱟᱛ ᱜᱮ, ᱞᱮᱠᱤᱱ ᱵᱟᱵᱟ ᱫᱚ ᱵᱟᱵᱟ ᱠᱟᱱ ᱜᱮᱭᱟ᱾ ᱤᱧᱤᱡ ᱵᱟᱵᱟ ᱦᱚᱸᱭ ᱦᱩᱭᱩᱜ, ᱞᱮᱠᱤᱱ ᱩᱱᱤᱭᱟᱜ ᱢᱟᱭᱟᱢ ᱛᱮᱜᱮᱧ ᱦᱩᱭ ᱟᱠᱟᱱᱟᱭ ᱥᱮ᱾ ᱦᱳᱭ, ᱮᱱᱠᱷᱟᱱ ᱩᱱᱤ ᱫᱚ ᱤᱧ ᱵᱟᱵᱟ ᱠᱟᱱ ᱜᱮᱭᱟᱭ᱾ ᱦᱳᱭ, ᱦᱳᱭ᱾ ᱤᱧ ᱫᱚ ᱱᱤᱭᱟᱹ ᱵᱤᱪᱟᱹᱨ, ᱪᱤᱠᱟᱹᱛᱮ ᱤᱧ ᱵᱟᱵᱟ ᱱᱚᱣᱟ ᱡᱤᱱᱤᱥᱮ ᱢᱮᱱ ᱟᱠᱟᱫᱤᱧᱟ, ᱡᱟᱦᱟᱸ ᱞᱮᱠᱟᱱ ᱜᱮ ᱟᱢ ᱟᱭᱳ, ᱡᱟᱱᱟᱢ ᱟᱭᱳ ᱠᱷᱚᱱ ᱟᱭᱳ ᱫᱚ ᱵᱟᱹᱱᱩᱜ ᱠᱚᱣᱟ, ᱡᱟᱱᱟᱢ ᱵᱟᱵᱟ ᱠᱷᱚᱱ ᱵᱟᱵᱟ ᱫᱚ ᱵᱟᱹᱱᱩᱜ ᱠᱚᱣᱟ᱾ ᱚᱱᱟ ᱛᱮᱜᱮ ᱛᱚ ᱫᱟᱹᱭ ᱦᱚᱞᱟ ᱢᱟ ᱱᱚᱣᱟ ᱠᱟᱛᱷᱟᱧ ᱢᱮᱱᱮᱫᱼᱟ, ᱡᱟᱦᱟᱸᱭ ᱡᱮ ᱢᱟᱲᱟᱝ ᱡᱟᱶᱟᱭ ᱜᱮ ᱡᱟᱶᱟᱭ ᱫᱚ ᱟᱨ ᱢᱟᱲᱟᱝ ᱵᱟᱹᱦᱩ ᱜᱮ ᱵᱟᱹᱦᱩ ᱫᱚ᱾ ᱟᱫᱚ ᱟᱹᱵᱤᱱ ᱛᱟᱞᱟᱨᱮ ᱩᱱᱟᱹᱜ ᱪᱮᱫ ᱨᱮᱱᱟᱲ ᱧᱮᱞᱚᱜᱚᱜ ᱠᱟᱱᱟ, ᱢᱟᱱᱮ ᱱᱤᱛᱚᱜ ᱟᱹᱵᱤᱱ ᱥᱟᱢᱵᱲᱟᱣ ᱵᱤᱱ ᱢᱩᱥᱠᱤᱞ ᱪᱟᱵᱟᱜ ᱠᱟᱱᱟ᱾ ᱟᱨ ᱱᱤᱛᱚᱜ ᱥᱳᱥᱟᱞ ᱢᱤᱰᱤᱭᱟ ᱛᱟᱞᱟᱨᱮ ᱟᱹᱵᱤᱱᱟᱜ ᱠᱟᱛᱷᱟ ᱛᱩᱞᱟᱹ ᱯᱟᱹᱭᱞᱟᱹ ᱛᱮ ᱟᱹᱰᱤ ᱦᱚᱲᱟᱜ ᱵᱚᱦᱚᱜ ᱠᱷᱟᱨᱟᱯᱚᱜ ᱠᱟᱱᱟ᱾ ᱟᱨ ᱟᱹᱰᱤ ᱦᱚᱲᱟᱜ ᱠᱚᱢᱮᱱᱴ ᱧᱮᱞᱛᱮ ᱡᱤᱣᱤ ᱦᱩᱰᱩᱜ ᱦᱩᱰᱩᱜᱚᱜ ᱠᱟᱱᱟ᱾ ᱛᱮᱦᱮᱧ ᱤᱧ ᱟᱢᱟᱜ ᱵᱷᱤᱰᱤᱭᱳ ᱚᱱᱟ ᱟᱢᱤᱧ ᱵᱷᱮᱡᱟ ᱟᱠᱟᱫ ᱢᱤᱭᱟᱹᱧ ᱪᱮ ᱵᱟᱝᱟ? ᱦᱳᱭ, ᱵᱷᱮᱡᱟ ᱟᱠᱟᱫ᱾ ᱦᱳᱭ, ᱚᱱᱟ ᱠᱚ ᱧᱮᱞ ᱠᱟᱛᱮ ᱟᱹᱰᱤ ᱞᱮᱠᱟ ᱠᱚᱢᱮᱱᱴ ᱠᱚ ᱧᱮᱞᱮᱜᱼᱟ, ᱟᱹᱰᱤ ᱞᱮᱠᱟᱱ ᱠᱟᱛᱷᱟ ᱠᱚ ᱢᱮᱱᱮᱜᱼᱟ, ᱚᱠᱟ ᱫᱚ ᱠᱷᱟᱨᱟᱯ ᱠᱷᱚᱵᱚᱨ ᱠᱟᱱᱟ, ᱚᱱᱟ ᱠᱚ ᱢᱮᱱᱮᱜᱼᱟ᱾ ᱮᱱᱠᱷᱟᱱ ᱚᱱᱟ ᱠᱚ ᱧᱮᱞ ᱠᱟᱛᱮ ᱡᱩᱫᱤ ᱤᱧ ᱟᱲᱟᱜ ᱠᱟᱜᱼᱟ, ᱤᱧᱟᱹᱜ ᱢᱚᱱᱮ ᱡᱤᱣᱤ ᱨᱮᱦᱚᱸ ᱵᱮᱥ ᱵᱟᱝᱟ᱾ ᱛᱮᱦᱮᱧ ᱟᱹᱵᱤᱱ ᱤᱫᱤ ᱠᱟᱛᱮ ᱟᱹᱰᱤ ᱦᱚᱲᱟᱜ ᱢᱚᱱᱮ ᱡᱤᱣᱤ ᱦᱩᱰᱩᱜ ᱢᱮᱱᱟᱜ ᱟᱠᱟᱫᱼᱟ, ᱡᱟᱦᱟᱸᱛᱮ ᱤᱧ ᱟᱞᱮ ᱞᱮ ᱯᱷᱟᱭᱥᱟᱞᱟ ᱫᱟᱲᱮᱭᱟᱜᱼᱟ ᱪᱮ ᱵᱟᱝ, ᱥᱳᱥᱟᱞ ᱢᱤᱰᱤᱭᱟ ᱛᱟᱞᱟᱨᱮ ᱱᱚᱣᱟ ᱠᱟᱛᱷᱟ ᱥᱟᱢᱟᱝ ᱟᱠᱟᱱᱟ, ᱱᱚᱣᱟ ᱤᱫᱤ ᱠᱟᱛᱮ ᱟᱞᱮ ᱥᱟᱢᱴᱟᱣ ᱫᱟᱲᱮᱭᱟᱜᱼᱟ ᱞᱮ ᱪᱮ ᱵᱟᱝ, ᱚᱱᱟ ᱟᱹᱰᱤ ᱦᱚᱲᱟᱜ ᱪᱤᱱᱛᱟᱹ ᱵᱷᱟᱵᱽᱱᱟ ᱢᱮᱱᱟᱜ ᱟᱠᱟᱫᱼᱟ᱾ ᱢᱮᱱᱠᱷᱟᱱ ᱟᱫᱷᱮᱱ ᱫᱚ ᱠᱚᱢᱮᱱᱴ ᱟᱨ ᱠᱚᱢᱮᱱᱴ ᱨᱮᱜᱮ ᱢᱮᱱᱟᱜ ᱟᱠᱟᱫ ᱠᱚᱣᱟ, ᱡᱟᱦᱟᱸ ᱫᱚ ᱱᱚᱣᱟ ᱚᱠᱟ ᱞᱮᱠᱟᱨᱮ ᱥᱚᱢᱟᱫᱷᱟᱱᱚᱜᱼᱟ, ᱚᱱᱟ ᱤᱫᱤ ᱠᱟᱛᱮ ᱩᱭᱦᱟᱹᱨ ᱪᱤᱱᱛᱟᱹ ᱵᱷᱟᱵᱽᱱᱟ ᱵᱟᱝ ᱠᱟᱱᱟ᱾ ᱢᱤᱫᱴᱟᱝ ᱱᱚᱣᱟ ᱫᱚ ᱟᱵᱚ ᱢᱤᱫᱴᱟᱝ ᱚᱠᱚᱭ ᱪᱚ ᱱᱤᱛᱚᱜ ᱫᱚ ᱟᱹᱰᱤ ᱨᱟᱹᱥᱠᱟᱹ ᱵᱚ ᱵᱩᱡᱷᱟᱹᱣᱮᱫᱼᱟ ᱱᱚᱣᱟ ᱟᱢᱟᱜ ᱠᱟᱹᱢᱤ ᱠᱟᱹᱨᱫᱷᱟᱹᱱᱤ ᱧᱮᱞᱛᱮ, ᱟᱨ ᱚᱠᱚᱭ ᱠᱚᱪᱚ ᱱᱟᱦᱟᱜ ᱦᱟᱭ ᱪᱚᱜ ᱠᱚ ᱵᱩᱡᱷᱟᱹᱣᱮᱫᱼᱟ, ᱡᱟᱦᱟᱸ ᱫᱚ ᱟᱵᱚ ᱥᱚᱢᱟᱡᱽ ᱨᱮ ᱱᱚᱝᱠᱟ ᱵᱟᱹᱲᱤᱡ ᱦᱩᱭᱩᱜ ᱠᱟᱱᱟ᱾ ᱡᱟᱦᱟᱸᱭ ᱥᱚᱢᱟᱡᱽ ᱤᱫᱤ ᱠᱟᱛᱮ, ᱥᱟᱶᱛᱟ ᱤᱫᱤ ᱠᱟᱛᱮ ᱟᱨ ᱠᱩᱲᱤ ᱪᱮᱛᱟᱱ ᱨᱮ ᱱᱟᱦᱟᱪᱟᱨ, ᱚᱱᱟ ᱤᱫᱤ ᱠᱟᱛᱮ ᱡᱟᱦᱟᱸᱭ ᱩᱭᱦᱟᱹᱨ ᱫᱟᱲᱮᱭᱟᱜ ᱠᱟᱱᱟ, ᱩᱱᱤ ᱫᱚ ᱦᱟᱭ ᱪᱚᱜᱚᱜ ᱠᱟᱱᱟ, ᱟᱨ ᱡᱟᱦᱟᱸᱭ ᱫᱚ ᱦᱟᱸᱜ ᱮᱴᱟᱜ ᱦᱚᱲᱟᱜ, ᱮᱴᱟᱜ ᱦᱚᱲᱤᱡ ᱢᱚᱱᱮ ᱠᱟᱛᱮ ᱧᱮᱞᱮᱫᱼᱟᱭ ᱡᱮ ᱱᱚᱝᱠᱟ ᱫᱚ ᱦᱩᱭᱩᱜ ᱜᱮᱭᱟ, ᱮᱱᱠᱷᱟᱱ ᱩᱱᱠᱩ ᱫᱚᱠᱚ ᱞᱟᱸᱫᱟ ᱡᱚᱝ ᱠᱟᱱᱟ᱾ ᱟᱫᱚ ᱞᱟᱸᱫᱟ ᱠᱚ ᱵᱟᱠᱷᱨᱟ ᱫᱚ ᱤᱧ ᱫᱚ ᱱᱚᱣᱟ ᱜᱤᱧ ᱢᱮᱱᱟ, ᱛᱮᱦᱮᱧ ᱡᱩᱫᱤ ᱱᱤᱡᱮᱨᱤᱡ ᱢᱤᱥᱨᱟ ᱪᱮᱛᱟᱱ ᱨᱮ ᱱᱚᱝᱠᱟ ᱚᱛᱛᱟᱪᱟᱨ ᱦᱩᱭᱩᱜ, ᱮᱱᱠᱷᱟᱱ ᱩᱱᱤ ᱫᱚ ᱞᱟᱸᱫᱟᱭ ᱪᱮ ᱨᱟᱜᱟᱭ᱾ ᱟᱨ ᱵᱟᱝ ᱛᱮᱦᱮᱧ ᱫᱚ ᱚᱱᱮ ᱟᱹᱵᱤᱱᱟᱜ ᱵᱷᱤᱛᱤᱨ ᱛᱟᱞᱟ ᱨᱮ ᱱᱟᱦᱟᱜ ᱡᱟᱦᱟᱸ ᱛᱤᱱᱟᱹᱜ ᱠᱟᱛᱷᱟ ᱧᱮᱞᱚᱜ ᱠᱟᱱᱟ, ᱥᱟᱢᱴᱟᱣ ᱨᱮᱱᱟᱜ ᱢᱩᱥᱠᱤᱞ ᱟᱠᱟᱱ ᱜᱮᱭᱟ᱾ ᱟᱫᱚ ᱥᱟᱢᱴᱟᱣ ᱞᱟᱹᱜᱤᱫ ᱛᱮ ᱤᱧᱟᱹᱜ ᱢᱩᱪᱟᱹᱫ ᱦᱚᱨ ᱰᱟᱦᱟᱨ ᱢᱟ ᱱᱚᱣᱟ ᱠᱟᱱᱟ ᱡᱮ ᱟᱵᱚ ᱢᱤᱫ ᱴᱷᱮᱱ ᱫᱩᱲᱩᱵ ᱠᱟᱛᱮ ᱵᱚ ᱜᱟᱯᱟᱞ ᱢᱟᱨᱟᱜᱼᱟ᱾ ᱛᱮᱦᱮᱧ ᱡᱟᱦᱟᱸ ᱛᱤᱱᱟᱹᱜ ᱤᱭᱩᱴᱩᱵᱟᱨ ᱠᱚ ᱢᱮᱱᱟᱜ ᱟᱠᱟᱫ ᱠᱚᱣᱟ, ᱛᱮᱦᱮᱧ ᱢᱟᱨᱰᱤ ᱵᱟᱭᱟᱨ ᱟᱢ ᱥᱮᱫ ᱠᱷᱚᱱ ᱠᱟᱛᱷᱟᱭ ᱢᱮᱱᱮᱫᱼᱟ, ᱚᱱᱠᱟᱱ ᱠᱚᱦᱚᱸ ᱠᱚ ᱥᱮᱴᱮᱨᱚᱜ ᱫᱚᱨᱠᱟᱨ ᱠᱟᱱᱟ ᱚᱸᱰᱮ᱾ ᱟᱨ ᱡᱟᱦᱟᱸ ᱛᱤᱱᱟᱹᱜ ᱜᱮ, ᱟᱨ ᱛᱮᱦᱮᱧ ᱟᱹᱫᱤᱢ ᱱᱤᱭᱩᱡᱽ ᱡᱩᱫᱤ ᱟᱢᱟᱜ ᱠᱟᱛᱷᱟᱭ ᱢᱮᱱ ᱟᱠᱟᱫ, ᱦᱩᱭ ᱫᱟᱲᱮᱭᱟᱜᱼᱟ ᱚᱠᱟ ᱠᱚᱨᱮᱱᱟᱜ ᱠᱟᱛᱷᱟ ᱟᱹᱲᱛᱤ ᱵᱟᱹᱲᱛᱤ ᱢᱮᱱ ᱟᱠᱟᱫ ᱨᱮᱦᱚᱸ, ᱩᱱᱤ ᱫᱚ ᱮᱱᱛᱮ ᱨᱮᱦᱚᱸ ᱟᱠᱚ ᱥᱮᱫ ᱠᱷᱚᱱ ᱠᱤᱪᱷᱩ ᱠᱟᱛᱷᱟ ᱢᱟᱭ ᱥᱚᱫᱚᱨᱮᱫ ᱜᱮᱭᱟ, ᱩᱱᱤ ᱦᱚᱸ ᱥᱟᱨᱦᱟᱣ ᱫᱚᱧ ᱪᱟᱞᱟᱭ ᱜᱮᱭᱟ᱾ ᱪᱤᱠᱟᱹᱛᱮ ᱚᱱᱛᱮ ᱠᱷᱚᱱ ᱠᱟᱛᱷᱟ ᱡᱩᱫᱤ ᱵᱟᱭ ᱚᱰᱚᱠᱚᱜᱼᱟ, ᱵᱟᱭ ᱨᱟᱠᱟᱵᱼᱟ, ᱮᱱᱠᱷᱟᱱ ᱟᱢᱟᱜ ᱚᱱᱟ ᱠᱟᱛᱷᱟ ᱦᱚᱸ ᱵᱟᱞᱮ ᱨᱟᱠᱟᱵ ᱫᱟᱲᱮᱭᱟᱜᱼᱟ᱾ ᱡᱮ ᱟᱢ ᱦᱚᱸ ᱵᱟᱞᱮ ᱠᱩᱞᱤ ᱫᱟᱲᱮᱭᱟᱢᱟ, ᱟᱢ ᱦᱚᱸ ᱵᱟᱞᱮ ᱠᱩᱞᱤ ᱫᱟᱲᱮᱭᱟᱢᱟ ᱡᱮ, "ᱮ ᱫᱟᱹᱭ, ᱟᱢ ᱱᱚᱝᱠᱟ ᱱᱚᱝᱠᱟ ᱠᱟᱛᱷᱟᱢ ᱢᱮᱱ ᱟᱠᱟᱫᱼᱟ, ᱱᱚᱝᱠᱟᱢ ᱢᱮᱱ ᱟᱠᱟᱫᱼᱟ᱾" ᱮᱱᱠᱷᱟᱱ ᱚᱸᱰᱮ ᱠᱷᱚᱱ ᱟᱡ ᱥᱟᱵ ᱨᱟᱠᱟᱵ ᱟᱠᱟᱫ ᱠᱟᱛᱷᱟ, ᱚᱱᱟ ᱥᱟᱵ ᱨᱟᱠᱟᱵ ᱠᱟᱛᱷᱟ ᱠᱚᱜᱮ ᱟᱵᱚ ᱵᱚ ᱛᱩᱞᱟᱹ ᱵᱟᱪᱷᱟᱣᱟ ᱟᱨ ᱟᱢᱟᱜ ᱢᱚᱱᱮ ᱡᱤᱣᱤ ᱥᱟᱞᱟᱜ ᱵᱚ ᱛᱩᱞᱟᱹ ᱡᱚᱠᱷᱟᱭᱟ ᱟᱨ ᱚᱱᱟ ᱵᱚ ᱧᱮᱞᱟᱵᱚ, ᱟᱢᱟᱜ ᱠᱟᱛᱷᱟ ᱟᱨ ᱟᱠᱚᱣᱟᱜ ᱠᱟᱛᱷᱟ ᱵᱚ ᱛᱩᱞᱟᱹ ᱡᱚᱠᱷᱟᱭᱟ᱾ ᱟᱫᱚ ᱛᱮᱦᱮᱧ ᱩᱱᱤ ᱦᱚᱸ ᱵᱟᱭ ᱵᱟᱹᱲᱤᱡ ᱟᱠᱟᱫᱼᱟ, ᱦᱩᱭ ᱫᱟᱲᱮᱭᱟᱜᱼᱟ ᱪᱮᱫ ᱠᱚᱨᱮ ᱪᱚ ᱚᱱᱠᱟ ᱜᱮ ᱵᱟᱭ ᱢᱤᱥᱴᱮᱠ ᱦᱩᱭ ᱜᱚᱫᱚᱜ ᱜᱮᱭᱟ, ᱨᱚᱲ ᱨᱚᱲ ᱛᱮ ᱪᱮᱫ ᱞᱮᱠᱟ ᱠᱚᱪᱚᱝ ᱠᱟᱛᱷᱟ ᱮᱬᱜᱟ ᱜᱚᱫᱚᱜ ᱜᱮᱭᱟ᱾ ᱟᱫᱚ ᱚᱱᱟ ᱞᱟᱹᱜᱤᱫ ᱫᱚ ᱪᱮᱫ ᱦᱚᱸ ᱢᱚᱱ ᱫᱩᱠ ᱵᱟᱵᱚ ᱫᱚᱦᱚᱭᱟ, ᱵᱟᱵᱚ ᱵᱟᱹᱲᱛᱤᱭᱟ ᱠᱟᱛᱷᱟ ᱠᱚᱫᱚ᱾ ᱟᱫᱚ ᱡᱚᱛᱚ ᱜᱚᱢᱠᱮ ᱠᱚ, ᱤᱭᱩᱴᱩᱵᱟᱨ ᱠᱚ ᱢᱟᱨᱟᱝ ᱢᱟᱨᱟᱝ ᱠᱚ, ᱩᱱᱠᱩ ᱦᱚᱸᱵᱚ ᱫᱩ ᱫᱮᱞᱟ ᱟᱠᱚᱣᱟ᱾ ᱟᱨ ᱡᱟᱦᱟᱸ ᱫᱚ ᱵᱤᱱ ᱠᱷᱚᱨᱪᱟ ᱛᱮ, ᱵᱤᱱ ᱯᱩᱭᱥᱟᱹ ᱛᱮ, ᱡᱟᱦᱟᱸ ᱫᱚ ᱥᱚᱢᱟᱡᱽ ᱨᱮᱱᱟᱜ ᱠᱟᱹᱢᱤ, ᱟᱨ ᱢᱤᱫᱴᱟᱝ, ᱵᱟᱨᱭᱟ ᱪᱮ ᱢᱤᱫᱴᱟᱝ ᱚᱲᱟᱜ ᱡᱟᱦᱟᱸ ᱦᱤᱨᱤᱡ ᱯᱟᱹᱥᱤᱨᱚᱜ ᱠᱟᱱᱟ, ᱚᱱᱟ ᱢᱤᱫᱴᱷᱮᱱ ᱟᱨᱦᱚᱸ ᱥᱟᱢᱴᱟᱣ ᱞᱟᱹᱜᱤᱫ ᱠᱟᱹᱢᱤ, ᱚᱱᱟ ᱫᱚ ᱟᱵᱚ ᱥᱚᱢᱟᱡᱽ ᱦᱚᱲᱛᱮ ᱟᱵᱚ ᱵᱤᱱ ᱴᱟᱠᱟ ᱵᱤᱱ ᱯᱩᱭᱥᱟᱹ ᱛᱮ ᱚᱠᱟ ᱞᱮᱠᱟ ᱵᱚ ᱯᱟᱨᱚᱢᱟ, ᱚᱱᱟ ᱜᱮᱵᱚ ᱩᱭᱦᱟᱹᱨᱟ᱾ ᱟᱫᱚ ᱤᱧ ᱫᱚ ᱱᱚᱣᱟ ᱜᱤᱧ ᱠᱷᱚᱡᱚᱜᱼᱟ, ᱚᱱᱟ ᱱᱚᱢᱵᱚᱨ ᱦᱩᱱᱟᱹᱝ ᱤᱢᱟᱹᱧᱟ, ᱩᱱᱠᱩ ᱥᱟᱞᱟᱜ ᱤᱧ ᱨᱚᱯᱚᱲ ᱧᱚᱜᱚᱜᱼᱟ, ᱚᱲᱟᱜ ᱦᱚᱲ ᱡᱟᱦᱟᱸᱭ ᱥᱟᱞᱟᱜ ᱜᱮ, ᱟᱨ ᱩᱱᱠᱩᱧ ᱢᱮᱛᱟ ᱠᱚᱣᱟ, ᱢᱟ ᱱᱚᱣᱟ ᱠᱚᱨᱮ ᱢᱮᱫ ᱞᱩᱛᱩᱨ ᱧᱚᱜᱟᱜ ᱯᱮ᱾ ᱟᱨ ᱛᱮᱦᱮᱧ ᱡᱩᱫᱤ ᱱᱚᱣᱟ ᱤᱫᱤ ᱠᱟᱛᱮ ᱵᱟᱯᱮ ᱢᱮᱫ ᱞᱩᱛᱩᱨᱚᱜᱼᱟ, ᱮᱱᱠᱷᱟᱱ ᱦᱚᱲ ᱠᱚ ᱢᱮᱛᱟ ᱯᱮᱭᱟ, ᱟᱯᱮᱭᱤᱡ ᱢᱤᱥᱨᱟ ᱪᱮ ᱟᱯᱮᱭᱤᱡ ᱦᱚᱯᱚᱱ ᱮᱨᱟ ᱪᱮ ᱟᱯᱮᱭᱤᱡ ᱠᱩᱲᱤ ᱜᱤᱫᱽᱨᱟᱹ, ᱟᱯᱮᱭᱤᱡ ᱫᱟᱹᱭ ᱢᱟᱹᱭ, ᱱᱩᱭ ᱱᱟᱦᱟᱪᱟᱨ ᱦᱩᱭᱩᱜ ᱠᱟᱱᱟ, ᱟᱯᱮᱭᱟᱜ ᱢᱮᱫ ᱞᱩᱛᱩᱨ ᱚᱠᱟ ᱠᱟᱱ ᱛᱟᱯᱮᱭᱟ? ᱮᱱᱠᱷᱟᱱ ᱫᱤᱱᱟᱹᱢ ᱵᱤᱫᱟᱹᱞ ᱦᱚᱸ ᱟᱯᱮ ᱠᱚ ᱨᱚᱲ ᱟᱯᱮᱭᱟ᱾ ᱱᱚᱣᱟ ᱠᱚ ᱩᱱᱠᱩ ᱡᱩᱫᱤ ᱵᱚ ᱢᱮᱱ ᱥᱮᱴᱮᱨ ᱟᱠᱚᱣᱟ, ᱨᱚᱲ ᱥᱮᱴᱮᱨ ᱟᱠᱚᱣᱟ, ᱩᱱᱠᱩ ᱯᱟᱪᱮᱫ ᱠᱚ ᱩᱭᱦᱟᱹᱨ ᱫᱟᱲᱮᱭᱟᱜᱼᱟ᱾ ᱟᱨ ᱟᱠᱚ ᱩᱭᱦᱟᱹᱨ ᱠᱟᱛᱮ ᱩᱱᱠᱩ ᱡᱩᱫᱤ ᱟᱢᱟᱜ ᱛᱟᱲᱟᱢ ᱦᱚᱨ ᱛᱮᱠᱚ ᱦᱤᱡᱩᱜᱼᱟ, ᱡᱟᱦᱟᱸ ᱫᱚ ᱟᱢ ᱠᱚ ᱚᱣᱟᱨ ᱨᱮᱱᱟᱜ ᱠᱚ ᱠᱩᱨᱩᱢᱩᱴᱩᱭᱟ᱾ ᱦᱩᱭ ᱫᱟᱲᱮᱭᱟᱜᱼᱟ ᱟᱵᱚ ᱟᱠᱷᱲᱟ ᱛᱟᱞᱟᱨᱮ ᱟᱢᱮᱢ ᱦᱮᱨᱟᱣ, ᱟᱡ ᱮ ᱦᱮᱨᱟᱣ, ᱚᱱᱟ ᱨᱮᱭᱟᱜ ᱠᱟᱛᱷᱟ ᱫᱚ ᱵᱟᱝ ᱠᱟᱱᱟ᱾ ᱢᱮᱱᱠᱷᱟᱱ ᱡᱚᱛᱚ ᱦᱚᱲᱛᱮ ᱫᱩᱲᱩᱵ ᱢᱤᱫ ᱠᱟᱛᱮ ᱡᱟᱦᱟᱸ ᱠᱟᱛᱷᱟ ᱵᱚ ᱴᱷᱟᱹᱣᱠᱟᱹᱭᱟ, ᱤᱱᱟᱹᱜᱮ ᱤᱧᱟᱹᱜ ᱢᱮᱱ ᱫᱚ᱾ ᱦᱚᱸ᱾ ᱟᱫᱚ ᱚᱱᱟᱜᱮ ᱱᱚᱢᱵᱚᱨ ᱱᱟᱜ ᱛᱟᱦᱚᱞᱮ ᱪᱤᱠᱟᱹᱛᱮ ᱵᱟᱵᱟ ᱛᱟᱠᱚᱣᱟᱜ ᱫᱚ ᱵᱟᱭ ᱥᱟᱵᱟ, ᱪᱤᱠᱟᱹᱛᱮ ᱩᱱᱠᱩ ᱫᱚ ᱵᱩᱨᱩ ᱠᱚᱪᱟ ᱜᱮᱭᱟ ᱥᱮ, ᱮᱱᱠᱷᱟᱱ ᱤᱭᱟᱹ ᱜᱮ ᱱᱚᱴ ᱨᱤᱥᱤᱵᱮᱞ ᱜᱮ ᱞᱟᱹᱭᱟ᱾ ᱦᱳᱭᱛᱚ, ᱦᱳᱭᱛᱚ᱾ ᱟᱫᱚ ᱩᱱᱤ ᱵᱟᱹᱵᱩ ᱱᱟᱦᱟᱜ ᱡᱟᱦᱟᱸᱭ ᱚᱱᱠᱟ ᱜᱩᱡᱽᱨᱟᱴ ᱨᱮᱢ ᱞᱟᱹᱭᱮᱜᱼᱟ? ᱦᱮᱸ, ᱩᱱᱤᱭᱟᱜ ᱜᱮ ᱱᱟᱦᱟᱜ᱾ ᱟᱪᱪᱷᱟ, ᱴᱷᱤᱠ ᱜᱮᱭᱟ ᱱᱟᱦᱟᱜ ᱫᱟᱹᱭ, ᱟᱨᱦᱚᱸ ᱨᱚᱯᱚᱲ ᱵᱟᱲᱟ ᱠᱟᱛᱮ ᱟᱢ ᱥᱟᱞᱟᱜ ᱤᱧ ᱨᱚᱯᱚᱲᱟ ᱱᱟᱦᱟᱜ, ᱟᱨ ᱡᱟᱦᱟᱸ ᱠᱚᱨᱮ ᱡᱩᱫᱤ ᱤᱧᱟᱹᱜ ᱠᱟᱛᱷᱟ ᱟᱸᱡᱚᱢ ᱵᱟᱲᱟ ᱠᱟᱛᱮ ᱫᱩᱠᱮᱢ ᱵᱩᱡᱷᱟᱹᱣ ᱟᱠᱟᱫ, ᱚᱱᱟ ᱞᱟᱹᱜᱤᱫ ᱤᱠᱟᱹᱧ ᱠᱷᱚᱡᱚᱜᱼᱟ᱾ ᱟᱨ ᱟᱢ ᱡᱮᱢᱚᱱ ᱱᱮᱭᱟᱭ ᱧᱟᱢ ᱢᱮ, ᱟᱨ ᱚᱠᱟ ᱞᱮᱠᱟᱨᱮ ᱱᱟᱯᱟᱭᱮᱢ ᱛᱟᱦᱮᱱᱟ, ᱚᱱᱟᱜᱮ ᱤᱧ ᱥᱮᱫ ᱠᱷᱚᱱ ᱱᱮᱦᱚᱨ᱾ ᱤᱧᱟᱹᱜ ᱱᱚᱣᱟ ᱤᱭᱩᱴᱩᱵᱽ ᱪᱮᱱᱮᱞ ᱫᱚ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱟᱨᱴ ᱤᱭᱩᱴᱩᱵᱽ ᱪᱮᱱᱮᱞ ᱱᱟᱦᱟᱜ᱾ ᱦᱳᱭ, ᱧᱮᱞ ᱟᱠᱟᱫᱟᱹᱧ, ᱮᱱᱟᱝ ᱨᱤᱧ ᱧᱮᱞ ᱠᱮᱜᱼᱟ ᱟᱢᱟᱜ ᱫᱚ᱾ ᱦᱳᱭ, ᱦᱳᱭ, ᱤᱧᱟᱹᱜ ᱪᱮᱱᱮᱞ ᱫᱚ ᱚᱱᱟ ᱧᱩᱛᱩᱢ ᱠᱟᱱᱟ᱾ ᱟᱫᱚ ᱤᱧᱟᱹᱜ ᱪᱮᱱᱮᱞ ᱯᱟᱦᱴᱟ ᱥᱮᱫ ᱠᱷᱚᱱ ᱫᱚ ᱱᱚᱣᱟ ᱜᱮ ᱱᱮᱦᱚᱨᱟ, ᱡᱩᱫᱤ ᱡᱟᱦᱟᱸ ᱠᱚᱨᱮ ᱤᱧᱟᱹᱜ ᱠᱟᱛᱷᱟ, ᱤᱧᱟᱹᱜ ᱨᱚᱲ ᱛᱮ ᱟᱢᱟᱜ ᱢᱚᱱᱮ ᱡᱤᱣᱤ ᱫᱩᱠ ᱥᱟᱨᱥᱟᱣ ᱦᱚᱪᱚ ᱛᱟᱢᱟ, ᱚᱱᱟ ᱞᱟᱹᱜᱤᱫ ᱫᱚ ᱤᱠᱟᱹᱧ ᱠᱷᱚᱡᱚᱜᱼᱟ᱾ ᱵᱟᱝᱟ, ᱤᱧ ᱫᱚ ᱟᱢ ᱡᱟᱦᱟᱸ ᱞᱮᱠᱟᱢ ᱨᱚᱯᱚᱲ ᱠᱟᱱᱟ ᱪᱮ, ᱱᱚᱝᱠᱟ ᱦᱩᱱᱟᱹᱝ ᱡᱚᱛᱚ ᱜᱮᱠᱚ ᱨᱚᱯᱚᱲᱟ᱾ ᱦᱳᱭ, ᱤᱧ ᱯᱟᱥᱴᱟ ᱦᱚᱸᱠᱚ ᱧᱮᱞ ᱢᱟ, ᱦᱟᱱᱟ ᱯᱟᱥᱴᱟ ᱦᱚᱸᱠᱚ ᱧᱮᱞ ᱢᱟ᱾ ᱤᱧ ᱫᱚ ᱵᱟᱹᱧ ᱢᱮᱱᱮᱫᱼᱟ ᱡᱮ ᱤᱧ ᱯᱟᱥᱴᱟ ᱥᱩᱢᱩᱝ ᱠᱚ ᱧᱮᱞ ᱢᱟ, ᱵᱟᱱᱟᱨ ᱯᱟᱥᱴᱟ ᱧᱮᱞ ᱠᱟᱛᱮᱱ ᱜᱮ ᱵᱤᱪᱟᱹᱨ ᱯᱮ᱾ ᱤᱧ ᱫᱚ ᱚᱱᱟᱜᱤᱧ ᱢᱮᱱᱮᱫᱼᱟ᱾ ᱤᱧ ᱫᱚ ᱡᱟᱦᱟᱱᱟᱜ ᱫᱩᱠ, ᱟᱢ ᱡᱟᱦᱟᱸ ᱞᱮᱠᱟᱢ ᱢᱮᱱᱮᱫᱼᱟ ᱥᱮ ᱫᱩᱠᱮᱢ ᱵᱩᱡᱷᱟᱹᱣᱮᱫᱼᱟ, ᱫᱩᱠ ᱫᱚ ᱵᱟᱹᱧ ᱵᱩᱡᱷᱟᱹᱣᱮᱫᱼᱟ᱾ ᱱᱚᱝᱠᱟ ᱜᱮ ᱚᱱᱟ ᱡᱚᱛᱚ ᱦᱚᱲ ᱠᱚ ᱨᱚᱯᱚᱲᱟ ᱥᱮ, ᱮᱱᱠᱷᱟᱱ ᱟᱹᱰᱤ ᱱᱟᱯᱟᱭ, ᱟᱹᱰᱤ ᱪᱟᱬᱮ ᱦᱩᱱᱟᱹᱝ ᱱᱚᱣᱟ ᱡᱤᱱᱤᱥ ᱫᱚ ᱥᱚᱞᱵᱷ ᱠᱚᱜᱼᱟ ᱦᱩᱱᱟᱹᱝ, ᱱᱩᱱᱟᱹᱜ ᱡᱷᱟᱹᱞ ᱫᱚ ᱵᱟᱭ ᱦᱮᱡ ᱠᱚᱜᱼᱟ᱾ ᱦᱚᱞᱟ ᱦᱚᱸᱧ ᱢᱮᱱ ᱟᱠᱟᱫ ᱢᱮ, ᱛᱮᱦᱮᱧ ᱦᱚᱸᱧ ᱢᱮᱛᱟᱢ ᱠᱟᱱᱟ᱾ ᱴᱷᱤᱠ ᱜᱮᱭᱟ ᱫᱟᱹᱭ, ᱟᱨ ᱡᱟᱦᱟᱱᱟᱜ, ᱡᱟᱦᱟᱸ ᱛᱤᱱᱟᱹᱜ ᱚᱥᱩᱵᱤᱫᱷᱟ ᱥᱩᱵᱤᱫᱷᱟ, ᱚᱱᱟ ᱡᱩᱫᱤ ᱟᱢ ᱞᱟᱹᱞᱟᱹᱭ ᱨᱮᱱᱟᱜ ᱥᱟᱱᱟ ᱢᱮᱭᱟ, ᱮᱱᱠᱷᱟᱱ ᱱᱚᱣᱟ ᱱᱚᱢᱵᱚᱨ ᱨᱮ ᱚᱱᱠᱟᱢ ᱯᱷᱳᱱᱟ, ᱤᱧ ᱦᱚᱸ ᱡᱩᱫᱤ ᱚᱠᱛᱚ ᱠᱚ ᱧᱟᱢᱟ, ᱨᱤᱥᱤᱵᱷ ᱠᱟᱛᱮ ᱨᱚᱯᱚᱲᱟᱞᱟᱝ᱾ ᱟᱨ ᱛᱮᱦᱮᱧ ᱟᱵᱚᱣᱟᱜ ᱫᱚ ᱢᱟᱭᱟᱢ ᱥᱟᱹᱜᱟᱹᱭ ᱵᱟᱝ ᱠᱟᱱ ᱨᱮᱦᱚᱸ, ᱫᱤᱥᱚᱢ ᱥᱟᱹᱜᱟᱹᱭ ᱢᱤᱫᱴᱟᱝ ᱵᱚᱭᱦᱟ ᱢᱤᱥᱨᱟ ᱦᱚᱯᱚᱦᱚ ᱞᱮᱱᱠᱷᱟᱱ ᱟᱹᱰᱤ ᱨᱟᱹᱥᱠᱟᱹ ᱵᱩᱡᱷᱟᱹᱜᱼᱟ, ᱡᱟᱦᱟᱸ ᱫᱚ ᱡᱟᱦᱟᱸᱭ ᱥᱟᱞᱟᱜ ᱜᱮ ᱟᱱᱡᱟᱱ ᱦᱚᱲ ᱥᱟᱞᱟᱜ ᱦᱚᱸ ᱪᱤᱞᱤ ᱫᱟᱫᱟ, ᱪᱤᱞᱤ ᱵᱤᱴᱤ, ᱚᱱᱠᱟ ᱥᱟᱹᱜᱟᱹᱭ ᱢᱮᱱᱟᱜ ᱟᱠᱟᱫ ᱜᱮᱭᱟ, ᱢᱮᱱᱠᱷᱟᱱ ᱟᱵᱚᱣᱟᱜ ᱫᱚ ᱟᱹᱰᱤ ᱥᱚᱨᱮᱥ ᱥᱟᱹᱜᱟᱹᱭ ᱠᱟᱱ ᱛᱟᱵᱚᱱᱟ᱾ ᱟᱨ ᱟᱹᱰᱤ ᱥᱚᱨᱮᱥ ᱟᱨ ᱟᱹᱰᱤ ᱱᱟᱯᱟᱭ ᱥᱟᱹᱜᱟᱹᱭ ᱠᱟᱱᱟ᱾ ᱦᱳᱭ, ᱦᱳᱭ᱾ ᱤᱧ ᱯᱟᱦᱴᱟ ᱥᱮᱫ ᱠᱷᱚᱱ ᱫᱚ᱾ ᱟᱨ ᱡᱟᱦᱟᱸ ᱜᱮ ᱟᱵᱚ ᱥᱟᱱᱛᱟᱲ ᱥᱚᱢᱟᱡᱽ, ᱱᱚᱣᱟ ᱫᱚ ᱟᱹᱰᱤ ᱥᱚᱨᱮᱥ ᱜᱮᱭᱟ ᱤᱧᱟᱹᱜ ᱯᱟᱦᱴᱟ ᱥᱮᱫ ᱠᱷᱚᱱ᱾ ᱟᱹᱰᱤ ᱱᱟᱯᱟᱭ, ᱟᱹᱰᱤ ᱥᱚᱨᱮᱥᱟ᱾ ᱚᱱᱟ ᱠᱷᱟᱹᱛᱤᱨ ᱛᱮ ᱤᱧ ᱫᱚ ᱱᱚᱣᱟ ᱡᱤᱱᱤᱥ ᱵᱟᱹᱧ ᱥᱚᱫᱚᱨᱮᱫᱼᱟ ᱛᱟᱦᱮᱸᱫ᱾ ᱪᱤᱠᱟᱹᱭᱟᱢ, ᱢᱚᱡᱽᱵᱩᱨ ᱢᱤᱫᱴᱤᱡ, ᱢᱚᱡᱽᱵᱩᱨ ᱫᱚ ᱢᱮᱱᱮᱫ᱾ ᱵᱟᱠᱷᱟᱱ ᱤᱧ ᱫᱚ ᱱᱩᱱᱟᱹᱜ ᱡᱷᱟᱹᱞ ᱛᱟᱲᱟᱢ ᱦᱚᱲ ᱫᱚᱧ ᱵᱟᱝ ᱠᱟᱱᱟ᱾ ᱟᱫᱚ ᱵᱮᱴᱟ ᱦᱟᱹᱨᱤᱧᱟᱢ ᱟᱹᱰᱤ ᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱨ ᱤᱧ ᱦᱚᱸ ᱫᱟᱹᱭ ᱜᱮ ᱱᱟᱦᱟᱜ ᱤᱧ ᱦᱚᱦᱚ ᱟᱠᱟᱫ ᱢᱮᱭᱟ᱾ ᱟᱨ ᱱᱚᱣᱟ ᱤᱫᱤ ᱠᱟᱛᱮ ᱤᱧ ᱯᱟᱦᱴᱟ ᱥᱮᱫ ᱠᱷᱚᱱ ᱦᱚᱸ ᱟᱹᱰᱤ ᱟᱹᱰᱤ ᱥᱟᱨᱦᱟᱣ᱾ ᱪᱤᱠᱟᱹᱛᱮ ᱟᱢ ᱛᱮᱦᱮᱧ ᱫᱟᱹᱭ ᱢᱚᱱᱮ ᱠᱟᱛᱮ, ᱢᱤᱫᱴᱤᱡ ᱟᱯᱱᱟᱨ ᱫᱟᱹᱭ ᱢᱚᱱᱮ ᱠᱟᱛᱮ ᱛᱮᱦᱮᱧ ᱤᱧᱮ ᱜᱚᱲᱚ ᱮᱢᱟᱢᱟ᱾ ᱮᱱᱠᱷᱟᱱ ᱤᱧ ᱴᱷᱮᱱ ᱠᱷᱚᱱ ᱦᱚᱸ ᱟᱹᱰᱤ ᱥᱟᱨᱦᱟᱣ ᱟᱨ ᱟᱹᱰᱤ ᱟᱹᱰᱤ ᱜᱚᱰ ᱡᱚᱦᱟᱨ᱾ ᱤᱧ ᱫᱚ ᱱᱤᱭᱟᱹ ᱜᱤᱧ ᱢᱮᱱᱟ᱾ ᱦᱚᱸ, ᱦᱚᱸ᱾ ᱴᱷᱤᱠ ᱜᱮᱭᱟ ᱫᱟᱹᱭ, ᱟᱫᱚ ᱢᱟ ᱛᱚᱵᱮ ᱱᱤᱛᱚᱜ ᱫᱚ ᱱᱤᱝᱠᱟᱹ ᱜᱮ, ᱟᱨᱦᱚᱸ ᱚᱱᱠᱟ ᱜᱮ ᱱᱟᱦᱟᱜ ᱟᱢ ᱦᱚᱸ ᱡᱟᱦᱟᱱᱟᱜ ᱮᱢ ᱩᱭᱦᱟᱹᱨ ᱠᱷᱟᱱ ᱫᱚ ᱯᱷᱳᱱ ᱦᱚᱸᱢ ᱫᱟᱲᱮᱭᱟᱜᱼᱟ ᱟᱨ ᱨᱚᱯᱚᱲᱟᱞᱟᱝ᱾ ᱦᱳᱭ, ᱴᱷᱤᱠ᱾ ᱦᱚᱸ, ᱢᱟ ᱫᱟᱹᱭ, ᱡᱚᱦᱟᱨ ᱜᱮ᱾